ᱡᱚᱦᱟᱨ ᱜᱟᱛᱮ ᱠᱚ, ᱤᱧ ᱞᱟᱠᱷᱟᱱ ᱥᱚᱨᱮᱱ᱾ ᱛᱚ ᱛᱮᱦᱮᱧᱟᱜ ᱵᱷᱤᱰᱤᱭᱳ ᱫᱚ ᱱᱟᱥᱮᱱᱟᱜ ᱡᱤᱞᱤᱧ ᱦᱩᱭᱩᱜᱼᱟ, ᱠᱟᱹᱴᱤᱡ ᱡᱤᱞᱤᱧ ᱦᱩᱭᱩᱜ ᱨᱮᱦᱚᱸ ᱟᱯᱮ ᱠᱚᱴᱷᱮᱱ ᱟᱨᱫᱟᱥ ᱛᱟᱦᱮᱱᱟ ᱡᱮ ᱱᱚᱣᱟ ᱵᱷᱤᱰᱤᱭᱳ ᱫᱚ ᱯᱩᱨᱟᱹ ᱧᱮᱞ ᱛᱟᱵᱚᱱ ᱯᱮ᱾ ᱱᱤᱛᱚᱜ ᱡᱟᱦᱟᱸ ᱞᱮᱠᱟ ᱟᱵᱚ ᱥᱳᱥᱟᱞ ᱢᱤᱰᱤᱭᱟ ᱨᱮ ᱵᱚᱱ ᱧᱮᱞ ᱧᱟᱢ ᱫᱟᱲᱮᱭᱟᱜ ᱠᱟᱱᱟ ᱡᱮ ᱟᱥᱟᱢ ᱫᱤᱥᱚᱢ ᱨᱮ ᱟᱵᱚᱨᱮᱱ ᱥᱟᱱᱛᱟᱞ ᱵᱚᱭᱦᱟ ᱠᱚ ᱥᱟᱞᱟᱜ ᱪᱮᱫ ᱞᱮᱠᱟᱱ ᱱᱟᱦᱟᱪᱟᱨ ᱦᱩᱭᱩᱜ ᱠᱟᱱᱟ, ᱟᱠᱚᱣᱟᱜ ᱚᱲᱟᱜ ᱠᱚᱠᱚ ᱡᱩᱸᱰᱤᱭᱮᱫᱼᱟ ᱥᱮ ᱟᱠᱚᱨᱮᱱ ᱜᱟᱹᱭ ᱰᱟᱝᱨᱟ ᱠᱚᱠᱚ ᱠᱩᱢᱵᱽᱲᱩᱭᱮᱫ ᱠᱚᱣᱟ᱾ ᱟᱨ 19 ᱛᱟᱹᱨᱤᱠᱷ ᱠᱷᱚᱱ ᱡᱟᱦᱟᱸ ᱜᱷᱚᱴᱚᱱᱟ ᱚᱸᱰᱮ ᱦᱩᱭ ᱟᱠᱟᱱᱟ, ᱤᱱᱟᱹ ᱯᱚᱨᱮ ᱠᱷᱟᱱ ᱟᱥᱟᱢ ᱨᱮ ᱢᱤᱫ ᱞᱮᱠᱟ ᱥᱮᱸᱜᱮᱞ ᱡᱩᱰᱤ ᱟᱠᱟᱱᱟ, ᱚᱱᱟ ᱦᱚᱸ ᱟᱵᱚᱨᱮᱱ ᱦᱚᱲ ᱠᱚ ᱛᱟᱞᱟ ᱛᱮᱜᱮ᱾ ᱚᱸᱰᱮᱱ ᱯᱨᱚᱥᱟᱥᱚᱱ ᱛᱤᱱᱟᱹᱜ ᱠᱚ ᱮᱠᱴᱤᱵᱟ ᱥᱮ ᱛᱤᱱᱟᱹᱜ ᱟᱵᱚ ᱯᱨᱚᱥᱟᱥᱚᱱᱟᱜ ᱜᱚᱲᱚ ᱵᱚᱱ ᱧᱟᱢᱮᱜᱼᱟ, ᱚᱱᱟ ᱢᱟ ᱚᱸᱰᱮᱨᱮᱱ ᱦᱚᱲ ᱜᱮ ᱵᱩᱴᱟᱹ ᱥᱟᱺᱦᱤᱡ ᱠᱚ ᱞᱟᱹᱭ ᱫᱟᱲᱮᱭᱟᱜᱼᱟ᱾ ᱟᱨ ᱱᱤᱛᱚᱜ ᱦᱟᱱᱟ ᱱᱟᱣᱟ ᱵᱷᱤᱰᱤᱭᱳ ᱧᱮᱞ ᱠᱟᱛᱮ ᱤᱧ ᱡᱟᱦᱟᱱᱟᱜ ᱢᱚᱪᱟ ᱛᱤᱧ ᱨᱚᱲ ᱜᱤᱰᱤ ᱠᱟᱜᱼᱟ, ᱚᱱᱟ ᱦᱚᱸ ᱵᱟᱝ ᱴᱷᱤᱠᱚᱜᱼᱟ᱾ ᱪᱮᱫᱟᱜ ᱥᱮ ᱤᱧ ᱢᱟ ᱟᱥᱟᱢ ᱨᱮ ᱵᱟᱹᱧ ᱛᱟᱦᱮᱱ ᱠᱟᱱᱟ, ᱤᱧ ᱢᱟ ᱡᱷᱟᱲᱠᱷᱚᱸᱰ ᱨᱤᱧ ᱛᱟᱦᱮᱱ ᱠᱟᱱᱟ᱾ ᱛᱚ ᱞᱟᱦᱟᱨᱮ ᱤᱧ ᱞᱟᱹᱭᱟᱫ ᱯᱮᱭᱟ ᱱᱚᱣᱟ ᱵᱷᱤᱰᱤᱭᱳ ᱡᱤᱞᱤᱧ ᱦᱩᱭ ᱞᱟᱹᱜᱤᱫᱼᱟ᱾ ᱟᱫᱚ ᱱᱚᱣᱟ ᱟᱥᱟᱢ ᱨᱮᱱᱟᱜ ᱜᱷᱚᱴᱚᱱᱟ ᱤᱫᱤ ᱠᱟᱛᱮ ᱜᱮ ᱤᱧ ᱵᱟᱲᱟᱭ ᱥᱟᱱᱟ ᱠᱤᱫᱤᱧᱟ ᱡᱮ ᱥᱟᱹᱨᱤ ᱠᱟᱛᱷᱟ ᱫᱚ ᱪᱮᱫ ᱠᱟᱱᱟ᱾ ᱥᱟᱹᱨᱤ ᱠᱟᱛᱷᱟ ᱵᱟᱲᱟᱭ ᱞᱟᱹᱜᱤᱫ ᱛᱮ ᱡᱟᱦᱟᱸ ᱟᱞᱮᱨᱮᱱ ᱯᱮᱲᱟ ᱢᱮᱱᱟᱜ ᱠᱚᱣᱟ ᱥᱮ ᱵᱤᱴᱤ ᱛᱟᱠᱚ ᱢᱮᱱᱟᱜ ᱠᱚᱣᱟ, ᱩᱱᱠᱩ ᱥᱟᱞᱟᱜ ᱠᱚᱱᱴᱮᱠᱴ ᱦᱩᱭᱱᱟ᱾ ᱟᱨ ᱥᱟᱶᱛᱮ ᱟᱵᱚᱭᱤᱡ ᱟᱥᱟᱢ ᱨᱤᱱᱤᱡ ᱥᱟᱱᱛᱟᱞᱤ ᱥᱩᱯᱟᱨᱥᱴᱟᱨ ᱵᱟᱹᱵᱩ ᱯᱨᱤᱭᱚ ᱦᱮᱢᱵᱨᱚᱢ ᱥᱟᱞᱟᱜ ᱦᱚᱸ ᱱᱚᱣᱟ ᱤᱫᱤ ᱠᱟᱛᱮ ᱨᱚᱯᱚᱲ ᱦᱩᱭᱱᱟ᱾ ᱛᱚ ᱱᱚᱣᱟ ᱠᱚᱞ ᱨᱮᱠᱚᱨᱰᱤᱝ ᱜᱮ ᱱᱟᱥᱮᱱᱟᱜ ᱯᱩᱨᱟᱹᱯᱩᱨᱤ ᱟᱸᱡᱚᱢ ᱛᱟᱵᱚᱱ ᱯᱮ᱾ ᱦᱮᱞᱳ᱾ ᱦᱮᱸ, ᱴᱷᱤᱠ, ᱡᱚᱦᱟᱨ ᱜᱮ᱾ ᱦᱮᱸ ᱫᱟ, ᱡᱚᱦᱟᱨ ᱜᱮ᱾ ᱱᱟᱯᱟᱭ ᱜᱮᱭᱟ ᱯᱮ? ᱦᱮᱸ, ᱟᱞᱮ ᱠᱚᱫᱚ ᱱᱟᱯᱟᱭ ᱜᱮ, ᱟᱯᱮ ᱜᱮ? ᱦᱮᱸ, ᱟᱞᱮ ᱦᱚᱸ ᱢᱚᱴᱟᱢᱩᱴᱤ ᱴᱷᱤᱠ ᱫᱚ ᱴᱷᱤᱠ ᱜᱮ᱾ ᱦᱮᱸ᱾ ᱪᱮᱫ ᱦᱩᱭᱩᱜ ᱠᱟᱱᱟ ᱟᱥᱟᱢ ᱨᱮ? ᱪᱮᱫ ᱪᱤᱠᱟᱹᱣ ᱠᱟᱱᱟ? ᱤᱧ ᱢᱟ ᱵᱟᱹᱧ ᱵᱟᱲᱟᱭ ᱫᱟᱲᱮᱭᱟᱜ ᱠᱟᱱᱟ, ᱱᱚᱣᱟ ᱥᱳᱥᱟᱞ ᱢᱤᱰᱤᱭᱟ ᱨᱤᱧ ᱧᱮᱞ ᱮᱫᱟ ᱪᱮᱫ ᱠᱚ ᱪᱤᱠᱟᱹᱜ ᱠᱟᱱᱟ᱾ ᱟᱥᱟᱢ ᱨᱮᱫᱚ ᱥᱮᱸᱜᱮᱞ ᱡᱩᱞ ᱠᱟᱱᱟ᱾ ᱪᱮᱫ ᱪᱤᱠᱟᱹᱭᱮᱱᱟ? ᱪᱮᱫ ᱛᱮ ᱠᱟᱛᱷᱟ ᱨᱟᱠᱟᱵ ᱟᱠᱟᱱᱟ ᱱᱚᱣᱟ? ᱠᱟᱛᱷᱟ ᱫᱚ ᱨᱟᱠᱟᱵ ᱟᱠᱟᱱᱟ, ᱫᱚᱢᱮ ᱜᱟᱱ ᱰᱟᱝᱨᱟ ᱠᱚ ᱠᱩᱢᱵᱽᱲᱩᱜ ᱠᱟᱱ ᱛᱟᱦᱮᱸ ᱠᱟᱱᱟ᱾ ᱟᱪᱪᱷᱟ᱾ ᱰᱟᱝᱨᱟ ᱠᱚ ᱠᱩᱢᱵᱽᱲᱩᱭᱮᱫ ᱠᱚ ᱛᱟᱦᱮᱸ ᱠᱟᱱᱟ, ᱟᱫᱚ ᱮᱠᱮᱱ ᱥᱟᱱᱛᱟᱲ ᱟᱹᱛᱩ ᱠᱟᱱᱟ, ᱟᱫᱚ ᱩᱱᱠᱩ ᱵᱚᱲᱚ ᱵᱚᱭᱦᱟ ᱜᱟᱹᱰᱤ ᱵᱚᱞᱚ ᱞᱮᱱᱟ᱾ ᱟᱪᱪᱷᱟ᱾ ᱟᱫᱚ ᱟᱵᱚ ᱥᱟᱱᱛᱟᱲ ᱵᱚᱭᱦᱟ ᱫᱚ ᱚᱱᱟ ᱜᱟᱹᱰᱤ ᱛᱤᱸᱜᱩᱭ ᱞᱟᱹᱜᱤᱫ ᱠᱚ ᱨᱩᱠᱟᱹᱣ ᱞᱮᱜᱼᱟ᱾ ᱦᱮᱸ᱾ ᱥᱮᱸᱜᱮᱞ ᱫᱮᱭᱟ ᱵᱟᱭ ᱛᱤᱸᱜᱩ ᱞᱮᱜᱼᱟ᱾ ᱦᱮᱸ᱾ ᱵᱟᱭ ᱛᱤᱸᱜᱩ ᱞᱮᱫ ᱠᱷᱟᱱ ᱥᱠᱟᱨᱯᱤᱭᱳ ᱛᱮᱫᱚ ᱩᱱᱠᱤᱱ ᱵᱟᱨ ᱦᱚᱲ ᱠᱤᱱ ᱛᱟᱦᱮᱸ ᱞᱮᱱᱟ, ᱩᱱᱠᱤᱱ ᱪᱮᱛᱟᱱ ᱛᱮᱜᱮ ᱜᱟᱹᱰᱤ ᱟᱹᱛᱠᱤᱨ ᱠᱮᱜᱼᱟᱭ᱾ ᱥᱟᱱᱛᱟᱲ ᱦᱚᱲ? ᱦᱮᱸ, ᱩᱱᱤ ᱟᱵᱚ ᱥᱟᱱᱛᱟᱲ ᱦᱚᱲ ᱪᱮᱛᱟᱱ ᱛᱮ ᱜᱟᱹᱰᱤ ᱟᱹᱪᱩᱨ ᱠᱮᱫᱟ᱾ ᱟᱫᱚ ᱛᱟᱭᱚᱢ ᱛᱮᱫᱚ ᱢᱤᱫ ᱦᱚᱲ ᱫᱚᱭ ᱵᱟᱡᱟᱣ ᱮᱱᱟ, ᱢᱤᱫ ᱦᱚᱲ ᱫᱚ ᱜᱚᱡ ᱩᱛᱟᱹᱨ ᱮᱱᱟ᱾ ᱟᱪᱪᱷᱟ᱾ ᱟᱫᱚ ᱛᱚᱵᱮ ᱠᱟᱹᱣᱢᱟᱹᱣ ᱠᱮᱫᱟᱭ ᱢᱤᱫ ᱦᱚᱲ ᱫᱚ ᱵᱟᱡᱟᱣ ᱮᱱ ᱦᱚᱲ ᱫᱚ, ᱟᱨ ᱢᱤᱫ ᱦᱚᱲ ᱢᱟ ᱜᱚᱡ ᱩᱛᱟᱹᱨ ᱮᱱ ᱜᱮᱭᱟ᱾ ᱟᱫᱚ ᱯᱟᱥᱮ ᱟᱹᱛᱩ ᱨᱮᱱ ᱦᱚᱲ ᱠᱚ ᱵᱟᱰᱟᱭ ᱠᱮᱫᱟ ᱚᱱᱟ ᱜᱟᱹᱰᱤ ᱠᱟᱱᱟ, ᱛᱟᱭᱚᱢ ᱛᱮᱠᱚ ᱞᱟᱜᱟ ᱠᱚ ᱞᱟᱜᱟ ᱠᱮᱫᱟ, ᱛᱟᱭᱚᱢ ᱥᱮᱫ ᱠᱷᱚᱱ ᱠᱚ ᱪᱟᱯᱟᱫ ᱠᱮᱫᱟ ᱰᱟᱭᱵᱚᱨ ᱥᱤᱫᱷᱟᱹ ᱨᱮ᱾ ᱛᱚᱵᱮ ᱰᱟᱭᱵᱚᱨ ᱫᱚ ᱡᱚᱥᱚᱜ ᱞᱮᱠᱟ ᱵᱩᱡᱽ ᱠᱮᱫ ᱠᱷᱟᱱ ᱜᱟᱰᱞᱟ ᱨᱮ ᱟᱨᱠᱤ ᱥᱟᱢᱵᱟᱣ ᱠᱟᱜᱼᱟᱭ ᱜᱟᱹᱰᱤ ᱫᱚ᱾ ᱛᱟᱭᱚᱢ ᱛᱮ ᱩᱱᱤ ᱠᱚ ᱛᱤᱱᱟᱹᱜ ᱦᱚᱲ ᱪᱚᱠᱚ ᱛᱟᱦᱮᱸ ᱞᱮᱱᱟ, ᱯᱩᱱ ᱦᱚᱲ ᱞᱮᱠᱟ ᱠᱚ ᱞᱟᱹᱭᱮᱫ ᱠᱚᱣᱟ᱾ ᱛᱟᱭᱚᱢ ᱛᱮ ᱢᱤᱫ ᱦᱚᱲ ᱰᱟᱭᱵᱚᱨ ᱫᱚ ᱫᱟᱞ ᱠᱚ ᱫᱟᱞ ᱠᱮᱫᱮᱭᱟ, ᱛᱟᱭᱚᱢ ᱛᱮ ᱡᱚᱛᱚ ᱦᱚᱲ ᱜᱮᱠᱚ ᱫᱟᱞ ᱠᱮᱫ ᱠᱚᱣᱟ᱾ ᱩᱱᱤ ᱢᱤᱫ ᱦᱚᱲ ᱫᱚ ᱫᱟᱞ ᱟᱹᱰᱤ ᱵᱟᱹᱲᱛᱤ ᱥᱤᱨᱤᱭᱟᱥ ᱜᱮ ᱛᱟᱦᱮᱸ ᱞᱮᱱᱟ᱾ ᱦᱟᱥᱯᱟᱛᱟᱞ ᱨᱮᱠᱚ ᱯᱩᱞᱤᱥ ᱯᱨᱚᱥᱟᱥᱚᱱ ᱠᱚ ᱦᱮᱡ ᱮᱱᱟ, ᱤᱱᱟᱹᱜ ᱛᱮᱜᱮ ᱦᱟᱥᱯᱟᱛᱟᱞ ᱠᱚ ᱤᱫᱤ ᱠᱮᱫ ᱠᱚᱣᱟ, ᱩᱱᱤ ᱫᱚ ᱚᱸᱰᱮ ᱜᱮ ᱜᱚᱡ ᱮᱱᱟ᱾ ᱚᱠᱚᱭ ᱰᱟᱭᱵᱚᱨ ᱮ ᱜᱚᱡ ᱮᱱᱟ? ᱦᱮᱸ, ᱰᱟᱭᱵᱚᱨ ᱮ ᱜᱚᱡ ᱮᱱᱟ, ᱯᱮ ᱦᱚᱲ ᱫᱚᱠᱚ ᱡᱟᱠᱷᱟᱢ ᱮᱱᱟ᱾ ᱟᱨ ᱜᱚᱡ ᱫᱚ ᱟᱵᱚ ᱦᱚᱲ ᱜᱮ ᱞᱟᱦᱟᱨᱮ ᱮᱱᱛᱮ ᱩᱱᱤ ᱴᱷᱚᱠᱚᱨ ᱜᱚᱡ ᱦᱚᱴᱚ ᱠᱟᱫᱮᱭᱟ᱾ ᱦᱮᱸ, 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 ᱦᱮᱸ᱾ ᱚᱱᱟ ᱠᱷᱟᱹᱛᱤᱨ ᱛᱮᱜᱮ ᱛᱚ ᱫᱟᱞ ᱠᱚ ᱡᱚᱢ ᱠᱮᱫᱟ᱾ ᱟᱫᱚ ᱤᱱᱟᱹ ᱯᱚᱨᱮ ᱠᱷᱟᱡ ᱜᱮ ᱚᱱᱟ ᱜᱟᱹᱰᱤ ᱫᱚ ᱵᱟᱝ ᱫᱚ ᱟᱵᱚ ᱦᱚᱲ ᱠᱚ ᱡᱮᱨᱮᱫ ᱮᱫᱟ, ᱵᱟᱝ ᱫᱚ ᱮᱱᱛᱮᱫ ᱞᱚ ᱜᱮ ᱞᱚᱭᱮᱱ, ᱚᱱᱟ ᱫᱚ ᱵᱟᱝ ᱵᱩᱡᱷᱟᱹᱣ ᱞᱮᱱᱟ᱾ ᱛᱟᱭᱚᱢ ᱛᱮ ᱚᱱᱮ ᱠᱚᱠᱲᱟᱡᱷᱟᱲ ᱢᱮᱰᱤᱠᱮᱞ ᱠᱚᱞᱮᱡᱽ ᱤᱫᱤ ᱠᱟᱛᱮ ᱚᱸᱰᱮ ᱫᱚ ᱴᱨᱤᱴᱢᱮᱱᱴ ᱵᱟᱲᱟ ᱛᱮᱜᱮ ᱩᱱᱤ ᱫᱚ ᱜᱚᱡ ᱮᱱᱟᱭ᱾ ᱟᱫᱚ ᱮᱱ ᱦᱤᱞᱳᱜ ᱫᱚᱥᱟᱨ ᱦᱤᱞᱳᱜ ᱫᱚ ᱫᱚᱢᱮ ᱠᱚ ᱤᱭᱟᱹ ᱠᱮᱜᱼᱟ, ᱟᱱᱫᱳᱞᱚᱱ ᱠᱮᱜᱼᱟ᱾ ᱟᱵᱚ ᱥᱟᱱᱛᱟᱲ ᱦᱚᱲᱟᱜ ᱛᱤᱱᱟᱹᱜ ᱪᱚ ᱠᱟᱹᱨᱤᱜᱟᱸᱣ ᱥᱮᱫ ᱛᱮ ᱫᱚᱠᱟᱱ ᱠᱚ ᱛᱟᱦᱮᱸ ᱞᱮᱱᱟ, ᱡᱚᱛᱚ ᱠᱚ ᱵᱟᱹᱲᱤᱡ ᱠᱮᱜᱼᱟ᱾ ᱟᱨ ᱱᱚᱴᱤ ᱥᱮ ᱛᱤᱱᱟᱹᱜ ᱜᱟᱱ ᱜᱷᱟᱨᱚᱸᱡᱽ ᱠᱚ ᱨᱟᱯᱟᱜ ᱠᱮᱫᱟ᱾ ᱟᱨ ᱚᱱᱛᱮ ᱚᱱᱮ ᱡᱟᱦᱟᱸ ᱫᱚ ᱨᱟᱹᱱᱤᱠᱟᱛᱟ ᱚᱸᱰᱮ ᱵᱚᱱ ᱛᱟᱦᱮᱸ ᱞᱮᱱ, ᱚᱱᱮ ᱜᱟᱰᱟ ᱥᱮᱫ ᱥᱩᱴᱤᱝ ᱪᱟᱞᱟᱣ ᱦᱩᱭᱩᱜ, ᱤᱱᱟᱹᱜ ᱛᱮᱜᱮ ᱢᱟ ᱫᱚ ᱟᱢ ᱵᱟᱢ ᱨᱩᱣᱟᱹᱲᱟ᱾ ᱚᱱᱛᱮ ᱦᱚᱸ ᱟᱵᱚ ᱥᱟᱱᱛᱟᱲ ᱦᱮᱱᱟᱜ ᱠᱚᱣᱟ, ᱟᱫᱚ ᱚᱱᱛᱮ ᱫᱚ ᱠᱚ ᱞᱟᱹᱲᱦᱟᱹᱭ ᱞᱟᱹᱜᱤᱫ ᱠᱚ ᱥᱮᱱ ᱞᱮᱱᱟ ᱵᱚᱰᱚ ᱵᱚᱭᱦᱟ᱾ ᱟᱫᱚ ᱠᱚ ᱛᱩᱧ ᱡᱚᱥ ᱵᱟᱲᱟ ᱦᱚᱪᱚᱭᱮᱱᱟ, ᱟᱫᱚ ᱠᱚ ᱛᱷᱤᱨ ᱵᱟᱲᱟ ᱟᱠᱟᱱᱟ᱾ ᱱᱤᱛᱚᱜ ᱪᱮᱫ ᱞᱮᱠᱟ ᱥᱛᱷᱤᱛᱤ ᱢᱮᱱᱟᱜᱼᱟ ᱱᱤᱛᱚᱜ? ᱱᱤᱛᱚᱜ ᱫᱚ ᱦᱚᱞᱟ ᱟᱥᱟᱢ ᱨᱮᱱ ᱪᱤᱯ ᱢᱤᱱᱤᱥᱴᱟᱨ ᱮ ᱦᱮᱡ ᱞᱮᱱᱟ, ᱟᱫᱚ ᱢᱤᱴᱤᱝ ᱵᱟᱲᱟ ᱠᱮᱜᱼᱟ ᱠᱚ, ᱟᱫᱚ ᱢᱮᱱᱮᱫᱼᱟ ᱥᱟᱱᱛᱤ ᱡᱟᱹᱨᱩᱲᱟ᱾ ᱟᱪᱪᱷᱟ᱾ ᱠᱟᱹᱴᱤᱡ ᱯᱟᱨᱟ ᱥᱮᱸᱜᱮᱞ ᱛᱮᱫᱚ ᱩᱱᱟᱹᱜ ᱨᱟᱸᱜᱟᱣ ᱫᱚ ᱵᱟᱵᱚᱱ ᱡᱩᱞ ᱦᱚᱪᱚᱭᱟ᱾ ᱟᱫᱚ ᱟᱞᱮ ᱥᱮᱫ ᱫᱚ ᱤᱱᱴᱟᱨᱱᱮᱴ ᱜᱮᱠᱚ ᱵᱚᱱᱫᱚ ᱟᱠᱟᱫᱼᱟ, ᱱᱮᱴᱣᱟᱨᱠ ᱢᱚᱛᱚᱡ ᱢᱮᱱᱟᱜᱼᱟ, ᱱᱮᱴ ᱫᱚ ᱵᱟᱝ ᱪᱟᱹᱞᱩᱜ ᱠᱟᱱᱟ᱾ ᱟᱪᱪᱷᱟ, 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 ᱟᱪᱪᱷᱟ᱾ ᱛᱮᱦᱮᱧ ᱞᱮᱠᱟ ᱯᱮ ᱫᱤᱱ ᱦᱩᱭᱩᱜ ᱠᱟᱱᱟ᱾ ᱟᱪᱪᱷᱟ, ᱤᱧ ᱯᱨᱤᱭᱳᱧ ᱯᱷᱳᱱᱟᱭ ᱠᱟᱱᱟ, ᱯᱟᱥᱮ ᱚᱠᱟᱨᱮ ᱵᱤᱡᱤ ᱜᱮᱭᱟ, ᱵᱟᱭ ᱨᱤᱥᱤᱵᱷ ᱫᱟ, ᱥᱮ ᱡᱟᱹᱯᱤᱫ ᱟᱠᱟᱫᱼᱟᱭ᱾ ᱦᱮᱸ, ᱩᱱᱠᱩ ᱱᱟᱠᱷᱟ ᱜᱮ ᱵᱮᱥᱤ ᱫᱚ ᱥᱮᱸᱜᱮᱞ ᱜᱮᱭᱟ, ᱚᱱᱟ ᱚᱨᱩᱱ ᱛᱟᱠᱚ ᱱᱟᱠᱷᱟ ᱜᱮ᱾ ᱟᱪᱪᱷᱟ, ᱟᱪᱪᱷᱟ, ᱟᱪᱪᱷᱟ᱾ ᱟᱞᱮ ᱱᱟᱠᱷᱟ ᱫᱚ, ᱱᱚᱰᱮ ᱫᱚ 7 ᱵᱮᱴᱟᱞᱤᱭᱚᱱ ᱢᱮᱱᱟᱜ ᱠᱚᱣᱟ ᱥᱮ, ᱟᱨ ᱤᱭᱟᱹ ᱦᱚᱸ ᱢᱮᱱᱟᱜ ᱠᱚᱣᱟ ᱵᱷᱩᱴᱟᱱ ᱨᱮᱱ ᱦᱚᱸ᱾ ᱟᱞᱮ ᱫᱚ ᱥᱮᱯᱴᱤ ᱨᱮᱜᱮ ᱢᱮᱱᱟᱜ ᱞᱮᱭᱟ᱾ ᱛᱚ ᱚᱱᱟᱜᱮ ᱟᱵᱚ ᱥᱟᱱᱛᱟᱲ ᱪᱮᱛᱟᱱ ᱨᱮ ᱪᱮᱫᱟᱜ ᱪᱚ ᱵᱟᱨ ᱵᱟᱨ ᱟᱥᱟᱢ ᱨᱮᱫᱚ ᱚᱱᱠᱟ ᱦᱩᱭᱩᱜ ᱠᱟᱱ᱾ ᱚᱱᱟᱜᱮ ᱡᱩᱢᱤᱫ ᱛᱟᱦᱮᱱᱚᱜ ᱞᱟᱹᱠᱛᱤ ᱠᱟᱱᱟ᱾ ᱟᱫᱚ ᱚᱱᱟᱜᱮ ᱟᱵᱚ ᱡᱩᱫᱤ ᱡᱩᱢᱤᱫ ᱵᱟᱵᱚ ᱛᱟᱦᱮᱱᱟ ᱥᱮ, ᱮᱱᱠᱷᱟᱱ ᱥᱚᱨᱠᱟᱨ ᱦᱚᱸ ᱵᱟᱭ ᱜᱚᱲᱚ ᱟᱵᱚᱱᱟ᱾ ᱦᱮᱸ᱾ ᱟᱵᱚ ᱛᱟᱞᱟᱨᱮ ᱡᱩᱢᱤᱫ ᱛᱟᱦᱮᱱ ᱡᱟᱹᱨᱩᱲ ᱠᱟᱱᱟ᱾ ᱦᱮᱸ, ᱦᱮᱸ᱾ ᱟᱫᱚ ᱚᱱᱟᱜᱮ ᱟᱠᱷᱨᱤ ᱵᱟᱨ ᱞᱮ ᱢᱮᱛᱟ ᱠᱟᱫᱮᱭᱟ, ᱡᱚᱠᱷᱚᱱ ᱱᱤᱛᱚᱜ ᱵᱟᱨ ᱟᱨᱦᱚᱸ ᱠᱚ ᱮᱦᱚᱵᱟ, ᱛᱚᱵᱮ ᱟᱞᱮ ᱫᱚ ᱱᱤᱭᱟᱹ ᱥᱮᱸᱜᱮᱞ ᱫᱚᱞᱮ ᱡᱩᱞ ᱜᱚᱫ ᱠᱟᱜᱼᱟ᱾ ᱟᱨ ᱱᱤᱛᱚᱜ ᱡᱟᱦᱟᱸ ᱛᱤᱱᱟᱹᱜ ᱜᱮ ᱚᱸᱰᱮ ᱟᱵᱚ ᱥᱟᱱᱛᱟᱲ ᱵᱚᱭᱦᱟ ᱦᱟᱜ ᱚᱲᱟᱜ ᱠᱚ ᱨᱟᱯᱟᱜ ᱠᱟᱱᱟ ᱥᱮ ᱡᱟᱦᱟᱱᱟᱜ ᱜᱷᱚᱴᱚᱱᱟ ᱦᱩᱭ ᱟᱠᱟᱱᱟ, ᱩᱱᱠᱩ ᱫᱚ ᱵᱚᱞᱮ ᱡᱚᱛᱚ ᱦᱚᱲ ᱛᱮᱵᱚ ᱜᱚᱲᱚ ᱟᱠᱚᱣᱟ᱾ ᱡᱟᱦᱟᱸ ᱜᱮ 2-4 ᱯᱚᱭᱥᱟ ᱡᱚᱛᱚ ᱦᱚᱲ ᱮᱢ ᱠᱟᱛᱮ ᱵᱚ ᱤᱭᱟᱹᱭᱟ, ᱢᱤᱫᱴᱟᱝ QR code ᱡᱩᱫᱤ ᱡᱟᱹᱨᱤᱜᱼᱟ, ᱮᱱᱠᱷᱟᱱ ᱚᱱᱟ ᱯᱚᱭᱥᱟ ᱛᱮᱜᱮ ᱚᱸᱰᱮᱱᱟᱜ ᱠᱚᱢᱤᱴᱤ ᱡᱩᱫᱤ ᱚᱱᱠᱟ ᱛᱟᱦᱮᱱᱟ, ᱮᱱᱠᱷᱟᱱ ᱥᱟᱱᱟᱢ ᱦᱚᱲ ᱵᱚ ᱜᱚᱲᱚ ᱟᱠᱚᱣᱟ᱾ ᱡᱮᱢᱚᱱ ᱡᱟᱦᱟᱸ ᱜᱮ ᱫᱩᱠ ᱨᱮ ᱢᱮᱱᱟᱜ ᱠᱚᱣᱟ, ᱥᱟᱱᱟᱢ ᱚᱸᱰᱮ ᱠᱷᱚᱱ ᱠᱚ ᱵᱟᱧᱪᱟᱜ ᱢᱟᱠᱚ, ᱨᱟᱠᱟᱵ ᱢᱟᱠᱚ᱾ ᱦᱮᱸ, ᱟᱫᱚ ᱟᱹᱰᱤ ᱜᱟᱱ ᱠᱚ ᱤᱭᱟᱹ ᱠᱮᱭᱟ, ᱠᱷᱚᱛᱤ ᱟᱠᱟᱫ ᱠᱚ᱾ ᱟᱫᱚ ᱚᱱᱟ ᱫᱚ ᱥᱚᱨᱠᱟᱨ ᱱᱤᱛᱚᱜ ᱫᱚ ᱧᱮᱞ ᱞᱟᱜᱟᱣ ᱮᱭᱟ᱾ ᱚᱱᱮ ᱚᱱᱟ ᱠᱟᱛᱷᱟ ᱜᱮ᱾ ᱛᱚ ᱢᱟᱱᱮ ᱱᱚᱝᱠᱟᱜ ᱠᱟᱱᱟ, ᱥᱳᱥᱟᱞ ᱢᱤᱰᱤᱭᱟ ᱨᱮ ᱟᱹᱰᱤ ᱞᱮᱠᱟᱱ ᱠᱟᱛᱷᱟ ᱯᱟᱥᱱᱟᱜᱼᱟ᱾ ᱛᱚ ᱵᱟᱝ ᱵᱩᱡᱽ ᱧᱟᱢᱚᱜᱼᱟ ᱚᱠᱟ ᱫᱚ ᱥᱟᱹᱨᱤᱭᱟᱜ ᱠᱟᱱᱟ, ᱚᱠᱟ ᱫᱚ ᱮᱲᱮᱭᱟᱜ ᱠᱟᱱᱟ᱾ ᱤᱧ ᱚᱱᱟ ᱛᱮᱜᱮ ᱟᱢᱤᱧ ᱯᱷᱳᱱᱟᱫ ᱢᱮᱭᱟ ᱴᱤ, ᱵᱩᱡᱷᱟᱹᱣ ᱥᱮ? ᱦᱮᱸ ᱫᱟ᱾ ᱟᱨ ᱟᱞᱮ ᱢᱟ ᱱᱚᱛᱮ ᱨᱮ ᱢᱮᱱᱟᱜ ᱞᱮᱭᱟ, ᱱᱚᱰᱮ ᱠᱷᱚᱱ ᱪᱟᱦᱟᱣ ᱠᱟᱛᱮ ᱦᱚᱸ ᱡᱟᱦᱟᱸ ᱞᱮᱠᱟ ᱚᱱᱠᱟ ᱫᱚ ᱪᱮᱫ ᱞᱮ ᱜᱚᱲᱚ ᱫᱟᱲᱮᱭᱟᱯᱮᱭᱟ? ᱚᱱᱟᱜᱮ ᱡᱩᱫᱤ ᱡᱟᱦᱟᱸᱭ ᱠᱚ ᱡᱟᱦᱟᱱᱟᱜ ᱚᱱᱠᱟᱱᱟᱜ ᱮᱴᱠᱮᱴᱚᱬᱮ ᱨᱮᱠᱚ ᱯᱟᱲᱟᱣ ᱟᱠᱟᱱᱟ, ᱰᱳᱱᱮᱥᱚᱱ ᱢᱟᱫᱽᱫᱷᱚᱢ ᱛᱮ ᱥᱟᱱᱟᱢ ᱠᱚ ᱡᱩᱫᱤ ᱵᱚ ᱜᱚᱯᱚᱲᱚᱜ ᱠᱷᱟᱱ ᱱᱟᱯᱟᱭᱚᱜᱼᱟ᱾ ᱡᱟᱦᱟᱸ ᱦᱩᱭ ᱟᱠᱟᱱᱟ, ᱚᱱᱟ ᱢᱟ ᱦᱩᱭ ᱟᱠᱟᱱ ᱜᱮᱭᱟ᱾ ᱚᱱᱟ ᱢᱟ ᱦᱩᱭ ᱦᱮᱸ, ᱞᱟᱦᱟ ᱥᱮᱱ ᱡᱮᱢᱚᱱ ᱡᱟᱦᱟᱱᱟᱜ ᱚᱱᱠᱟ ᱵᱟᱹᱲᱤᱡ ᱟᱞᱚ ᱦᱩᱭᱩᱜ ᱢᱟ᱾ ᱪᱤᱠᱟᱹᱛᱮ ᱱᱮᱭᱟᱣ ᱠᱷᱟᱹᱯᱟᱹᱨᱤ ᱛᱟᱯᱟᱢ ᱛᱮ ᱡᱟᱦᱟᱱᱟᱜ ᱵᱟᱝ ᱧᱟᱢᱚᱜᱼᱟ, ᱜᱚᱡ ᱜᱚᱯᱚᱡ ᱛᱮᱫᱚ ᱪᱮᱫ ᱦᱚᱸ ᱵᱟᱝ ᱧᱟᱢᱚᱜᱼᱟ᱾ ᱦᱮᱸ᱾ ᱦᱮᱸ, ᱡᱟᱦᱟᱸ ᱥᱟᱱᱛᱤ ᱛᱮᱵᱚ ᱛᱟᱦᱮᱱᱟ, ᱚᱱᱟᱜᱮ ᱱᱟᱯᱟᱭᱚᱜᱼᱟ᱾ ᱦᱮᱸ ᱫᱟ᱾ ᱟᱫᱚ ᱚᱱᱟᱜᱮ ᱟᱵᱚ ᱥᱟᱱᱛᱟᱲ ᱠᱚᱫᱚ ᱠᱚ ᱢᱮᱱ ᱮᱫᱟ, ᱨᱟᱱᱤᱠᱟᱛᱟ ᱨᱮᱱ ᱫᱚ, ᱠᱷᱟᱡ ᱫᱚ ᱡᱚᱠᱷᱚᱱ ᱟᱨᱚ ᱠᱚ ᱮᱦᱚᱵᱟ, ᱟᱫᱚ ᱟᱵᱚ ᱦᱚᱲ ᱫᱚ ᱚᱱᱮ ᱛᱮᱜᱮ ᱠᱚ ᱵᱟᱡᱟᱣ, ᱚᱱᱟ ᱴᱷᱚᱠᱚᱨ ᱛᱮᱜᱮ ᱠᱚ ᱵᱟᱡᱟᱣ ᱠᱟᱱᱟ᱾ ᱟᱨ ᱡᱟᱦᱟᱸ ᱟᱠᱚ ᱠᱚ ᱵᱳᱢᱟ ᱞᱮᱜᱼᱟ, ᱟᱫᱚ ᱟᱠᱚᱣᱟᱜ ᱵᱳᱢᱟ ᱛᱮᱜᱮ ᱟᱠᱚ ᱠᱚ ᱵᱟᱡᱟᱣ ᱠᱟᱱᱟ᱾ ᱟᱨᱦᱚᱸ ᱚᱱᱟ ᱯᱟᱹᱲᱤ ᱛᱮ, ᱚᱱᱟ ᱟᱜᱼᱥᱟᱨ ᱯᱟᱹᱲᱤ ᱛᱮᱜᱮ ᱢᱤᱫ ᱦᱚᱲ ᱫᱚ ᱫᱮᱭᱟ ᱠᱚ ᱛᱩᱧ ᱫᱤ ᱛᱟᱦᱮᱱᱟ, ᱚᱱᱟ ᱛᱩᱧ ᱨᱮᱜᱮ ᱠᱚ ᱜᱚᱡ ᱩᱛᱟᱹᱨ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱮ ᱴᱤ, ᱱᱚᱣᱟ ᱟᱞᱟᱝᱟᱜ ᱨᱚᱯᱚᱲ ᱫᱚ ᱱᱟᱦᱟᱜ ᱥᱳᱥᱟᱞ ᱢᱤᱰᱤᱭᱟ ᱨᱮ ᱤᱧᱤᱧ ᱩᱪᱷᱟᱹᱱ ᱮᱫᱟ᱾ ᱪᱮᱫ ᱞᱮᱠᱟ ᱫᱟ? ᱱᱚᱣᱟ ᱟᱞᱟᱝᱟᱜ ᱜᱟᱞᱢᱟᱨᱟᱣ ᱫᱚ, ᱱᱚᱣᱟ ᱟᱞᱟᱝ ᱡᱟᱦᱟᱸ ᱞᱟᱝ ᱜᱟᱞᱢᱟᱨᱟᱜ ᱠᱟᱱᱟ, ᱚᱱᱟ ᱫᱚ ᱥᱳᱥᱟᱞ ᱢᱤᱰᱤᱭᱟ ᱨᱤᱧ ᱩᱪᱷᱟᱹᱱ ᱮᱫᱟ ᱱᱟᱦᱟᱜ, ᱱᱚᱜᱼᱚᱭ ᱥᱟᱱᱟᱢ ᱠᱚ ᱵᱩᱡᱷᱟᱹᱣ ᱫᱟᱲᱮᱭᱟᱜ ᱢᱟ, ᱫᱤᱥᱚᱢ ᱦᱚᱲ ᱠᱚ, ᱱᱤᱛᱚᱜ ᱚᱸᱰᱮᱱᱟᱜ ᱥᱛᱷᱤᱛᱤ ᱪᱮᱫ ᱢᱮᱱᱟᱜᱼᱟ᱾ ᱵᱩᱡᱷᱟᱹᱣ ᱥᱮ? ᱚᱸᱰᱮ ᱢᱟ ᱤᱱᱴᱟᱨᱱᱮᱴ ᱱᱤᱛᱚᱜ ᱵᱟᱹᱱᱩᱜᱼᱟ ᱥᱮ, ᱛᱚ ᱱᱚᱜᱼᱚᱭ ᱟᱞᱟᱝ ᱞᱟᱝ ᱜᱟᱞᱢᱟᱨᱟᱜ ᱠᱟᱱᱟ, ᱱᱚᱜᱼᱚ ᱱᱚᱣᱟ ᱤᱧ ᱱᱚᱣᱟ ᱨᱮᱱᱟᱜ ᱤᱧ ᱩᱪᱷᱟᱹᱱ ᱮᱫᱟ᱾ ᱟᱫᱚ ᱠᱚ ᱵᱩᱡᱷᱟᱹᱣ ᱫᱟᱲᱮᱭᱟᱜᱼᱟ ᱡᱮ ᱱᱤᱛᱚᱜ ᱱᱚᱰᱮᱱᱟᱜ ᱥᱛᱷᱤᱛᱤ ᱪᱮᱫ ᱞᱮᱠᱟ ᱢᱮᱱᱟᱜᱼᱟ᱾ ᱴᱷᱤᱠ ᱜᱮᱭᱟ᱾ ᱟᱫᱚ ᱚᱱᱟᱜᱮ ᱛᱮ ᱡᱟᱦᱟᱸ ᱜᱷᱚᱴᱚᱱᱟ ᱜᱷᱚᱴᱟᱣ ᱢᱟ ᱜᱷᱚᱴᱟᱣ ᱮᱱᱟ᱾ ᱛᱚ ᱠᱚ ᱡᱟᱦᱟᱸ ᱠᱚ ᱛᱮ ᱵᱚᱲᱚ ᱵᱚᱭᱦᱟ ᱫᱚ ᱚᱱᱠᱟ ᱫᱚ ᱩᱪᱤᱛ ᱫᱚᱨᱠᱟᱨ ᱫᱚ ᱵᱟᱝ ᱛᱟᱦᱮᱸ ᱠᱟᱱᱟ ᱥᱮ᱾ ᱜᱚᱡ ᱢᱟ ᱟᱵᱚ ᱦᱚᱲ ᱦᱚᱪᱚ ᱠᱚ ᱜᱚᱡ ᱠᱟᱱᱟ᱾ ᱚᱱᱮ ᱚᱱᱟ ᱠᱟᱛᱷᱟ ᱜᱮᱛᱚ᱾ ᱦᱮᱸ᱾ ᱟᱨ ᱵᱟᱹᱲᱛᱤ ᱵᱟᱹᱲᱛᱤ ᱫᱚ ᱟᱠᱚ ᱜᱮᱠᱚ ᱮᱦᱚᱵ ᱟᱠᱟᱜᱼᱟ᱾ ᱞᱟᱦᱟ ᱦᱚᱸ ᱮᱱᱛᱮ ᱟᱠᱚ ᱜᱮᱠᱚ ᱡᱟᱹᱥᱛᱤ ᱢᱟᱠᱚ ᱮᱦᱚᱵᱟ ᱥᱮ᱾ ᱛᱮ ᱰᱟᱝᱨᱟ ᱠᱩᱢᱵᱽᱲᱩ ᱠᱷᱚᱱ ᱜᱮ ᱦᱚᱲ ᱢᱟ ᱥᱚᱱᱫᱮᱦᱚ ᱠᱟᱛᱮ ᱜᱟᱹᱰᱤ ᱢᱟᱠᱚ ᱨᱚᱠᱟᱣ ᱞᱮᱜᱼᱟ᱾ ᱟᱫᱚ ᱱᱟᱯᱟᱭ ᱛᱮᱠᱚ ᱛᱤᱸᱜᱩ ᱠᱚᱜ ᱠᱷᱟᱱ ᱡᱟᱦᱟᱱᱟᱜ ᱵᱟᱝ ᱵᱟᱹᱲᱤᱡ ᱠᱚᱜᱼᱟ᱾ ᱵᱟᱝ, ᱵᱟᱝ, ᱡᱩᱫᱤ ᱩᱱᱠᱩ ᱵᱮᱥ ᱦᱚᱲ ᱠᱟᱱᱟ ᱠᱚ, ᱱᱟᱯᱟᱭ ᱦᱚᱲ ᱠᱟᱱᱟ ᱠᱚ, ᱮᱱᱠᱷᱟᱱ ᱟᱠᱚ ᱛᱮᱠᱚ ᱞᱟᱹᱭ ᱠᱮᱭᱟ ᱛᱚ, ᱱᱚᱜᱼᱚᱭ ᱟᱞᱮ ᱱᱚᱛᱮ ᱞᱮ ᱦᱮᱡ ᱞᱮᱱᱟ ᱥᱮ ᱚᱱᱛᱮ ᱞᱮ ᱦᱮᱡ ᱞᱮᱱᱟ, ᱱᱚᱣᱟ ᱠᱟᱹᱢᱤ ᱛᱮᱞᱮ ᱦᱮᱡ ᱞᱮᱱᱟ᱾ ᱦᱮᱸ᱾ ᱰᱟᱝᱨᱟ ᱠᱚ ᱠᱩᱢᱵᱽᱲᱩᱜ ᱠᱟᱱᱟ, ᱚᱱᱟ ᱥᱚᱱᱫᱮᱦᱚ ᱛᱮᱜᱮ ᱠᱚ ᱛᱤᱸᱜᱩ ᱨᱮᱱᱟᱜ ᱠᱚ ᱨᱤᱠᱟᱹ ᱞᱮᱫᱟ᱾ ᱦᱮᱸ, ᱦᱮᱸ᱾ ᱟᱫᱚ ᱯᱳᱭᱞᱳ ᱵᱷᱩᱞ ᱢᱟ ᱟᱠᱚ ᱥᱮᱫ ᱠᱷᱚᱱ ᱜᱮ ᱦᱩᱭ ᱟᱠᱟᱱᱟ᱾ ᱵᱷᱩᱞ ᱢᱟ ᱟᱠᱚ ᱥᱮᱫ ᱠᱷᱚᱱ ᱜᱮ ᱦᱩᱭ ᱟᱠᱟᱱᱟ᱾ ᱟᱫᱚ ᱟᱠᱚ ᱫᱚ ᱡᱟᱹᱥᱛᱤ ᱫᱚ ᱟᱠᱚ ᱜᱮᱠᱚ ᱮᱦᱚᱵ ᱮᱫᱟ ᱥᱮ᱾ ᱟᱫᱚ ᱡᱟᱦᱟᱸ ᱪᱤᱠᱟᱭᱮᱱᱟ, ᱪᱤᱠᱟᱭᱮᱱᱟ, ᱚᱱᱟ ᱢᱟ ᱵᱟᱱᱟᱨ ᱛᱟᱞᱟ ᱨᱮᱱ ᱦᱚᱲ ᱠᱚ ᱜᱚᱡ ᱮᱱᱟ᱾ ᱟᱫᱚ ᱵᱟᱥᱛᱤ ᱥᱮᱱ ᱫᱚ ᱵᱚᱞᱚ ᱫᱚᱨᱠᱟᱨ ᱫᱚ ᱵᱟᱝ ᱛᱟᱦᱮᱸ ᱞᱮᱱᱟ ᱥᱮ᱾ ᱟᱫᱚ ᱡᱟᱦᱟᱸ ᱛᱟᱞᱟᱨᱮ ᱦᱩᱭ ᱠᱟᱱᱟ, ᱯᱨᱚᱥᱟᱥᱚᱱ ᱢᱮᱱᱟᱜ ᱠᱚᱣᱟ, ᱚᱱᱟ ᱞᱮᱠᱟ ᱛᱮᱠᱚ ᱪᱤᱠᱟ ᱠᱮᱭᱟ᱾ ᱟᱫᱚ ᱵᱟᱝ, ᱚᱱᱟ ᱞᱮᱠᱟ ᱫᱚ ᱩᱱᱠᱩ ᱫᱚ ᱵᱟᱠᱚ ᱪᱤᱠᱟ ᱞᱮᱫᱟ, ᱟᱠᱚ ᱞᱮᱠᱟ ᱠᱚ ᱪᱤᱠᱟ ᱠᱮᱜᱼᱟ᱾ ᱦᱮᱸ᱾ ᱟᱫᱚ ᱫᱟ, ᱦᱮᱸ, ᱴᱷᱤᱠ᱾ ᱡᱟᱦᱟᱸ ᱱᱤᱭᱟᱹ ᱠᱟᱛᱷᱟ ᱥᱳᱥᱟᱞ ᱢᱤᱰᱤᱭᱟ ᱨᱮᱢ ᱤᱭᱟᱹᱭᱟ ᱥᱮ, ᱱᱤᱭᱟᱹ ᱫᱚ ᱫᱩᱲᱩᱵ ᱠᱟᱛᱮ ᱞᱟᱝ ᱜᱚᱞᱯᱚ ᱠᱟᱛᱮᱢ ᱮᱢ ᱞᱮᱠᱷᱟᱱ ᱵᱷᱟᱹᱞᱤ ᱠᱚᱜᱼᱟ ᱥᱮ ᱪᱮᱫ? ᱤᱧ ᱦᱟᱱᱛᱮᱜ ᱠᱟᱹᱱᱟᱹᱧ, ᱱᱚᱛᱮᱜ ᱠᱟᱹᱱᱟᱹᱧ᱾ ᱵᱟᱝᱟ, ᱵᱟᱝᱟ, ᱡᱟᱦᱟᱱᱟᱜ ᱵᱟᱹᱲᱤᱡ ᱫᱚ ᱵᱟᱢ ᱞᱟᱹᱭ ᱟᱠᱟᱫᱼᱟ, ᱡᱟᱦᱟᱸ ᱚᱸᱰᱮᱱᱟᱜ ᱥᱟᱹᱨᱤ ᱠᱟᱛᱷᱟ ᱠᱟᱱᱟ ᱚᱱᱟ ᱠᱚᱜᱮᱢ ᱞᱟᱹᱭ ᱟᱠᱟᱫᱼᱟ᱾ ᱦᱮᱸ᱾ ᱛᱚ ᱩᱱᱠᱩᱣᱟᱜ ᱵᱤᱨᱳᱫᱷ ᱨᱮᱦᱚᱸ ᱡᱟᱦᱟᱱ ᱠᱟᱛᱷᱟ ᱫᱚ ᱵᱟᱵᱚ ᱞᱟᱹᱭ ᱮᱫᱟ, ᱡᱟᱦᱟᱸ ᱠᱷᱚᱱ ᱠᱟᱛᱷᱟ ᱮᱛᱚᱦᱚᱵ ᱟᱠᱟᱱᱟ ᱚᱸᱰᱮ ᱠᱷᱚᱱ ᱜᱮᱢ ᱞᱟᱹᱭ ᱟᱠᱟᱫᱼᱟ᱾ ᱦᱮᱸ᱾ ᱛᱚ ᱢᱟᱱᱮ ᱟᱵᱚᱨᱮᱱ ᱦᱚᱲ ᱵᱚᱞᱮ ᱡᱟᱦᱟᱱᱟᱜ ᱟᱹᱛᱷᱟᱹᱲᱤ ᱟᱞᱚ ᱠᱚ ᱨᱟᱸᱜᱟᱜ ᱢᱟ ᱥᱮ ᱡᱟᱦᱟᱱᱟᱜ ᱚᱱᱠᱟᱱᱟᱜ ᱵᱤᱪᱟᱹᱨ ᱟᱞᱚ ᱠᱚ ᱟᱹᱜᱩᱭ ᱢᱟ᱾ ᱱᱤᱛᱚᱜ ᱨᱮᱱᱟᱜ ᱥᱛᱷᱤᱛᱤ ᱪᱮᱫ ᱠᱟᱱᱟ, ᱦᱚᱞᱟ ᱥᱮ ᱞᱟᱦᱟ, ᱚᱱᱟ ᱞᱟᱦᱟ ᱦᱩᱭ ᱟᱠᱟᱱᱟ, ᱴᱷᱤᱠ ᱜᱮᱭᱟ, ᱦᱩᱭ ᱮᱱᱟ ᱦᱩᱭᱟᱜ ᱫᱚ᱾ ᱱᱤᱛᱚᱜ ᱟᱨᱦᱚᱸ ᱡᱟᱦᱟᱱᱟᱜ ᱚᱱᱠᱟᱱᱟᱜ ᱵᱟᱹᱲᱤᱡ ᱡᱟᱦᱟᱱᱟᱜ ᱟᱞᱚ ᱦᱩᱭᱩᱜ ᱢᱟ᱾ ᱯᱨᱤᱭᱳᱭ ᱯᱷᱳᱱ ᱫᱟ, ᱱᱟᱥᱮᱱᱟᱜ ᱞᱟᱭᱤᱱ ᱨᱮ ᱛᱟᱦᱮᱱ ᱢᱟ᱾ ᱴᱷᱤᱠ ᱜᱮᱭᱟ᱾ ᱦᱮᱞᱳ᱾ ᱦᱮᱞᱳ, ᱦᱮᱸ, ᱡᱚᱦᱟᱨ ᱜᱮ ᱫᱟᱫᱟ᱾ ᱦᱮᱸ ᱵᱳ, ᱡᱚᱦᱟᱨ ᱜᱮ᱾ ᱱᱚᱜᱼᱚᱭ ᱟᱢᱤᱧ ᱯᱷᱳᱱᱟᱢ ᱠᱟᱱᱟ ᱥᱮᱛᱟᱜ ᱠᱷᱚᱱ, ᱟᱫᱚ ᱟᱢ ᱥᱟᱞᱟᱜ ᱠᱚᱱᱴᱟᱠᱴ ᱵᱟᱝ ᱦᱩᱭᱩᱜ ᱠᱟᱱᱛᱮ ᱱᱩᱭ ᱯᱟᱨᱵᱚᱛᱤ ᱵᱤᱴᱤᱧ ᱯᱷᱳᱱ ᱟᱠᱟᱣᱫᱮᱭᱟ᱾ ᱚᱱᱛᱮ ᱟᱯᱮ ᱥᱮᱫ ᱨᱮᱱ ᱜᱮ᱾ ᱦᱮᱸ᱾ ᱢᱟ ᱴᱤ ᱞᱟᱹᱭ ᱢᱮ, ᱚᱠᱟᱨᱮᱱ ᱠᱟᱱᱟᱢ? ᱦᱮᱞᱳ᱾ ᱯᱨᱤᱭᱚ ᱫᱟ᱾ ᱦᱮᱸ᱾ ᱤᱧ ᱫᱚ ᱫᱟᱛᱜᱟᱲᱤ ᱵᱷᱩᱴᱟᱱ ᱟᱹᱰᱤ ᱡᱚ ᱜᱳᱵᱤᱱ ᱮᱢ ᱧᱮᱞ ᱠᱟᱫᱮᱭᱟ ᱥᱮ? ᱜᱳᱵᱤᱱ, ᱜᱳᱵᱤᱱ, ᱦᱮᱸ, ᱦᱮᱸ, ᱦᱮᱸ᱾ ᱦᱮᱸ, ᱜᱳᱵᱤᱱ ᱟᱡ ᱦᱤᱞᱤ ᱠᱟᱱᱟ᱾ ᱟᱪᱪᱷᱟ, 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 ᱦᱮᱸ, ᱦᱮᱸ᱾ ᱟᱫᱚ ᱚᱱᱟ ᱛᱟᱨ ᱢᱟᱱᱮ ᱫᱟ ᱤᱧ ᱦᱚᱸ ᱚᱲᱟᱜ ᱨᱮ ᱵᱟᱹᱱᱩᱧᱟ᱾ ᱟᱪᱪᱷᱟ, ᱵᱟᱹᱱᱩᱜ ᱢᱮᱭᱟ᱾ ᱵᱟᱨᱤᱯᱟᱫᱟ ᱨᱮ, ᱦᱮᱸ, ᱵᱟᱨᱤᱯᱟᱫᱟ ᱨᱮ ᱢᱮᱱᱟᱹᱧ᱾ ᱟᱪᱪᱷᱟ, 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 ᱟᱪᱪᱷᱟ᱾ ᱵᱟᱨᱤᱯᱟᱫᱟ ᱨᱮ ᱢᱤᱱᱟᱹᱧᱟ᱾ ᱟᱫᱚ ᱤᱧ ᱦᱚᱸ ᱱᱚᱜᱼᱚᱭ ᱜᱟᱯᱟ, ᱛᱤᱦᱤᱧ ᱩᱰᱩᱠᱚᱜ ᱠᱟᱱᱟ ᱦᱟᱸᱜ ᱱᱚᱰᱮ ᱠᱷᱚᱡ᱾ ᱦᱮᱸ᱾ ᱟᱫᱚ ᱚᱸᱰᱮᱱᱟᱜ ᱥᱤᱪᱩᱭᱮᱥᱚᱱ ᱪᱮᱫ ᱞᱮᱠᱟ ᱢᱮᱱᱟᱜᱼᱟ, ᱱᱚᱣᱟ ᱠᱚ ᱵᱟᱲᱟᱭ ᱞᱟᱹᱜᱤᱫ ᱜᱮ ᱤᱧᱤᱧ ᱯᱷᱳᱱᱮᱫ ᱠᱟᱱ ᱛᱟᱦᱮᱱᱟ᱾ ᱪᱮᱫ ᱪᱤᱠᱟᱹᱣ ᱠᱟᱱᱟ, ᱵᱟᱝ ᱪᱤᱠᱟᱹᱣ ᱠᱟᱱᱟ, ᱱᱤᱛᱚᱜ ᱪᱮᱫ ᱥᱛᱷᱤᱛᱤ ᱢᱮᱱᱟᱜᱼᱟ? ᱵᱟᱨᱦᱮ ᱨᱮ ᱡᱟᱦᱟᱸ ᱫᱚ ᱦᱚᱲ ᱠᱚ, ᱵᱟᱨᱦᱮ ᱡᱟᱦᱟᱸ ᱯᱨᱚᱥᱟᱥᱚᱱᱟᱜ ᱠᱟᱛᱷᱟ ᱥᱮ ᱢᱤᱰᱤᱭᱟᱣᱟᱜ ᱠᱟᱛᱷᱟ ᱫᱚ ᱱᱤᱛᱚᱜ ᱫᱚ ᱵᱚᱞᱮ ᱟᱱᱰᱟᱨ ᱠᱚᱱᱴᱨᱳᱞ ᱨᱮ ᱢᱮᱱᱟᱜᱼᱟ ᱥᱤᱪᱩᱭᱮᱥᱚᱱ᱾ ᱟᱪᱪᱷᱟ, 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 ᱟᱪᱪᱷᱟ᱾ ᱦᱮᱸ, ᱨᱚᱲ ᱫᱚᱠᱚ ᱨᱚᱲᱟ ᱟᱱᱰᱟᱨ ᱠᱚᱱᱴᱨᱳᱞ ᱨᱮ, ᱢᱮᱱᱠᱷᱟᱱ ᱚᱠᱚᱭ ᱱᱩᱠᱩ ᱡᱮᱞᱮᱠᱟ ᱱᱩᱠᱩ ᱯᱷᱳᱱ ᱠᱟᱜ ᱠᱚ, ᱱᱩᱠᱩ ᱫᱚ ᱢᱟᱱᱮ ᱵᱷᱩᱴᱟᱱ ᱵᱚᱰᱟᱨ ᱟᱲᱮ ᱠᱚ ᱯᱟᱲᱟᱜ ᱠᱟᱱᱟ ᱥᱮ, ᱟᱨ ᱚᱱᱛᱮ ᱚᱱᱟ ᱵᱷᱩᱴᱟᱱ ᱵᱚᱰᱟᱨ ᱟᱲᱮ ᱜᱮ ᱡᱟᱹᱥᱛᱤ ᱯᱨᱚᱵᱞᱮᱢ ᱫᱚ᱾ ᱦᱮᱸ᱾ ᱦᱟᱞᱟᱝᱠᱤ ᱱᱤᱭᱟᱹ ᱵᱟᱨ ᱫᱚ ᱡᱟᱦᱟᱱᱟᱜ ᱚᱱᱠᱟ ᱵᱟᱝ ᱦᱩᱭ ᱞᱮᱱᱟ ᱱᱩᱠᱩ ᱥᱮᱫ, ᱢᱮᱱᱠᱷᱟᱱ ᱚᱱᱛᱮ ᱜᱮ ᱡᱟᱹᱥᱛᱤ ᱚᱱᱠᱟ ᱤᱭᱟᱹ ᱫᱚ ᱨᱤᱠᱥ ᱧᱚᱜ ᱫᱚ᱾ ᱟᱪᱪᱷᱟ, ᱴᱷᱤᱠ ᱜᱮᱭᱟ ᱱᱟᱦᱟᱜ, ᱟᱢ ᱢᱟ ᱱᱤᱛᱚᱜ ᱵᱟᱨᱤᱯᱟᱫᱟ ᱨᱮ ᱢᱮᱱᱟᱢᱟ, ᱟᱢ ᱪᱟᱞᱟᱣ ᱠᱟᱛᱮ ᱟᱨᱦᱚᱸ ᱵᱩᱴᱟᱹ ᱥᱟᱺᱦᱤᱡ ᱵᱟᱲᱟᱭ ᱦᱚᱪᱚ ᱞᱟᱝ ᱢᱮ᱾ ᱟᱨ ᱱᱩᱭ ᱵᱤᱴᱤ ᱡᱟᱦᱟᱸ ᱞᱮᱠᱟᱭ ᱞᱟᱹᱭᱟᱹᱧ ᱠᱟᱱᱟ, ᱚᱱᱮ ᱱᱟᱦᱟᱜ ᱩᱱᱠᱩ ᱡᱮ ᱚᱱᱮ ᱜᱟᱹᱰᱤ ᱛᱮᱠᱚ ᱪᱟᱞᱟᱣ ᱞᱮᱱᱟ ᱵᱟᱝ? ᱦᱮᱸ, ᱦᱮᱸ᱾ ᱟᱫᱚ ᱰᱟᱝᱨᱟ ᱠᱩᱢᱵᱽᱲᱩ ᱥᱚᱱᱫᱮᱦᱚ ᱛᱮᱜᱮ ᱩᱱᱠᱩ ᱫᱚᱠᱚ ᱛᱤᱸᱜᱩᱭᱮᱫ ᱠᱚ ᱛᱟᱦᱮᱱᱟ, ᱚᱱᱟ ᱤᱫᱤ ᱠᱟᱛᱮ ᱜᱮ ᱩᱱᱠᱩ ᱠᱚ ᱛᱤᱸᱜᱩᱭᱮᱫ ᱠᱚᱣᱟ, ᱵᱟᱠᱚ ᱛᱤᱸᱜᱩ ᱞᱮᱱᱛᱮ ᱢᱤᱫᱴᱟᱝ ᱦᱚᱲᱮ ᱤᱭᱟᱹᱭᱮᱱᱟ᱾ ᱚᱱᱟ ᱠᱟᱱ ᱜᱮᱭᱟ, ᱚᱱᱟ ᱠᱟᱱ ᱜᱮᱭᱟ᱾ ᱠᱟᱛᱷᱟ ᱫᱚ ᱦᱩᱭᱱᱟ, ᱱᱩᱠᱩ ᱨᱮᱱ ᱡᱟᱦᱟᱸ ᱩᱱᱠᱩ ᱵᱚᱰᱚ ᱠᱚᱢᱤᱭᱩᱱᱤᱴᱤ, ᱵᱚᱰᱚ ᱨᱮᱱ ᱱᱩᱠᱩ ᱨᱮᱱ ᱡᱟᱦᱟᱸ ᱞᱤᱰᱟᱨ ᱠᱚ ᱢᱮᱱᱟᱜ ᱠᱚᱣᱟ ᱛᱚ, ᱱᱩᱠᱩ ᱨᱮᱱ ᱞᱤᱰᱟᱨ ᱠᱚ ᱨᱮᱱ, ᱱᱩᱠᱩ ᱨᱮᱱ ᱟᱭᱢᱟ ᱞᱤᱰᱟᱨ ᱢᱮᱱᱟᱜ ᱠᱚᱣᱟ ᱡᱮ ᱠᱚ ᱠᱷᱚᱡᱚᱜ ᱠᱟᱱᱟ ᱡᱮ ᱵᱚᱞᱮ ᱥᱟᱱᱛᱟᱞ ᱠᱚᱫᱚ ᱱᱚᱰᱮ ᱠᱷᱚᱱ ᱫᱚᱵᱚᱱ ᱞᱟᱜᱟ ᱠᱚᱣᱟ, ᱱᱩᱠᱩ ᱫᱚ ᱱᱚᱰᱮ ᱫᱚ ᱵᱟᱵᱚᱱ ᱛᱟᱦᱮᱸ ᱦᱚᱪᱚ ᱟᱠᱚᱣᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮᱜᱮ ᱚᱱᱟ ᱫᱚ ᱧᱤᱫᱟᱹ ᱚᱱᱠᱟ ᱜᱷᱚᱴᱚᱱᱟ ᱦᱩᱭᱮᱱ ᱠᱷᱟᱱ ᱫᱚᱥᱟᱨ ᱦᱤᱞᱳᱜ ᱫᱚ ᱱᱚᱣᱟ ᱤᱭᱟᱹ ᱠᱚᱢᱤᱭᱩᱱᱤᱴᱤ ᱠᱞᱮᱥ ᱨᱮ ᱫᱚ ᱦᱮᱡ ᱮᱱᱟ᱾ ᱩᱱᱠᱩ ᱨᱮᱱ ᱟᱠᱚᱨᱮᱱ ᱞᱤᱰᱟᱨᱟᱜ ᱯᱩᱥ ᱛᱮ, ᱟᱠᱚᱨᱮᱱ ᱞᱤᱰᱟᱨᱟᱜ ᱯᱨᱚᱵᱷᱟᱵᱽ ᱛᱮ᱾ ᱟᱨ ᱵᱟᱝᱠᱷᱟᱱ ᱫᱚ ᱩᱱᱠᱩ ᱨᱮᱱ ᱞᱤᱰᱟᱨ ᱠᱚ ᱡᱚᱛᱚ ᱠᱚ ᱵᱟᱰᱟᱭ ᱜᱮᱭᱟ ᱠᱚ, ᱯᱩᱨᱟᱹ ᱠᱚ ᱵᱟᱰᱟᱭ ᱜᱮᱭᱟ᱾ ᱚᱱᱟ ᱤᱭᱟᱹ ᱠᱷᱟᱹᱞᱤ ᱱᱚᱣᱟ ᱥᱟᱱᱛᱟᱞ ᱢᱚᱛᱚᱡ ᱡᱮ ᱤᱭᱟᱹ ᱥᱟᱱᱛᱟᱞ ᱢᱚᱛᱚᱡ ᱟᱛᱳ ᱨᱮ ᱡᱮ ᱰᱟᱝᱨᱟ ᱠᱚ ᱠᱩᱢᱵᱽᱲᱩᱜ ᱠᱟᱱ, ᱚᱱᱟ ᱫᱚ ᱵᱟᱝ ᱠᱟᱱᱟ᱾ ᱩᱱᱠᱩ ᱢᱚᱡᱽ ᱛᱮᱠᱚ ᱵᱟᱰᱟᱭᱟ ᱡᱮ ᱵᱚᱞᱮ ᱯᱩᱨᱟᱹ ᱟᱥᱟᱢ ᱚᱱᱟ ᱤᱭᱟᱹ ᱯᱮᱭᱟ ᱯᱩᱱᱭᱟ ᱰᱤᱥᱴᱨᱤᱠᱴ ᱨᱮ ᱯᱩᱨᱟᱹ ᱰᱟᱝᱨᱟ ᱠᱚ ᱠᱩᱢᱵᱽᱲᱩ ᱠᱟᱱᱟ᱾ ᱩᱱ ᱦᱤᱞᱳᱜ ᱦᱚᱸᱠᱚ ᱠᱩᱢᱵᱽᱲᱩ ᱠᱟᱱᱟ᱾ ᱯᱩᱨᱟᱹ ᱠᱚ ᱠᱩᱢᱵᱽᱲᱩ ᱠᱟᱱᱟ᱾ ᱤᱧ 7 ᱛᱟᱹᱨᱤᱠᱷ ᱠᱷᱚᱱ 17 ᱛᱟᱹᱨᱤᱠᱷ ᱦᱟᱹᱵᱤᱡ, ᱦᱮᱸ, 17 ᱛᱟᱹᱨᱤᱠᱷ ᱦᱟᱹᱵᱤᱡ ᱛᱟᱦᱮᱸ ᱠᱟᱹᱱᱟᱹᱧ ᱚᱲᱟᱜ᱾ ᱤᱧ ᱚᱱᱠᱟᱱ ᱢᱤᱫᱴᱟᱝ ᱴᱚᱞᱟ ᱦᱚᱸ ᱵᱟᱝ ᱛᱟᱦᱮᱸ ᱠᱟᱱᱟ ᱡᱮ ᱵᱚᱞᱮ ᱵᱟᱠᱚ ᱞᱟᱹᱭ ᱞᱮᱜᱼᱟ ᱡᱮ ᱵᱚᱞᱮ ᱰᱟᱝᱨᱟ ᱠᱚ ᱠᱩᱢᱵᱽᱲᱩᱜ ᱠᱟᱱᱟ ᱢᱮᱱᱛᱮ᱾ ᱜᱚᱴᱟ ᱠᱚ ᱞᱟᱹᱭ ᱠᱟᱜᱼᱟ ᱰᱟᱝᱨᱟ ᱠᱚ ᱠᱩᱢᱵᱽᱲᱩᱜ ᱠᱟᱱᱟ᱾ ᱤᱧ ᱵᱟᱨ ᱯᱮ ᱚᱲᱟᱜ ᱨᱤᱧ ᱪᱟᱞᱟᱣᱟ᱾ ᱤᱧ ᱠᱷᱩᱫ ᱟᱞᱮ ᱟᱛᱳ ᱠᱷᱚᱱ, ᱟᱞᱮ ᱡᱟᱦᱟᱸ ᱟᱛᱳ, ᱚᱱᱟ ᱠᱷᱚᱱ ᱞᱟᱛᱟᱨ ᱟᱛᱳ ᱨᱤᱧ ᱪᱟᱞᱟᱣᱟ, ᱚᱸᱰᱮ ᱦᱚᱯᱚᱱ ᱵᱟ ᱦᱚᱧᱦᱟᱨᱤᱧ ᱛᱟᱠᱚ ᱠᱚ ᱦᱩᱭᱩᱜᱼᱟ᱾ ᱩᱱᱠᱩ ᱚᱲᱟᱜ ᱨᱮᱱ ᱜᱮ ᱯᱮᱭᱟ ᱰᱟᱝᱨᱟ ᱠᱚ ᱠᱩᱢᱵᱽᱲᱩᱭᱮᱱᱟ ᱧᱤᱫᱟᱹ᱾ ᱟᱪᱪᱷᱟ᱾ ᱠᱩᱢᱵᱽᱲᱩ ᱠᱟᱱᱟ ᱠᱚ᱾ ᱟᱨ ᱩᱱ ᱦᱤᱞᱳᱜ ᱦᱚᱸ ᱚᱱᱠᱟ ᱜᱷᱚᱴᱚᱱᱟ ᱜᱮ ᱛᱟᱦᱮᱸ ᱠᱟᱱᱟ᱾ ᱟᱨ ᱠᱚ ᱚᱱᱮ ᱠᱚ ᱡᱟᱦᱟᱸᱭ ᱠᱚ ᱢᱮᱱᱟ ᱥᱮ ᱵᱚᱞᱮ ᱟᱜᱼᱥᱟᱨ ᱠᱚ ᱥᱟᱵ ᱠᱟᱛᱮ ᱠᱚ ᱛᱟᱦᱮᱸ ᱠᱟᱱᱟ, ᱛᱷᱟᱨ ᱨᱮ ᱠᱚ ᱩᱰᱩᱠ ᱞᱮᱱᱟ, ᱩᱱ ᱦᱤᱞᱳᱜ ᱫᱚ ᱛᱟᱦᱮᱸ ᱠᱟᱱᱟ ᱥᱚᱨᱦᱟᱭ, ᱤᱭᱟᱹ, ᱥᱟᱠᱨᱟᱛ᱾ ᱟᱪᱪᱷᱟ, ᱥᱟᱠᱨᱟᱛ ᱛᱟᱦᱮᱸ ᱞᱮᱱᱟ᱾ ᱦᱮᱸ, ᱩᱱ ᱦᱤᱞᱳᱜ ᱫᱚ ᱥᱟᱠᱨᱟᱛ ᱛᱟᱦᱮᱸ ᱠᱟᱱᱟ᱾ ᱥᱟᱠᱨᱟᱛ ᱠᱷᱟᱹᱛᱤᱨ ᱛᱮ ᱦᱚᱲ ᱥᱮᱸᱫᱽᱨᱟ ᱠᱚ ᱥᱮᱱ ᱵᱟᱲᱟ ᱞᱮᱱᱟ᱾ ᱥᱮᱸᱫᱽᱨᱟ ᱠᱷᱚᱱ ᱨᱩᱣᱟᱹᱲ ᱛᱟᱭᱚᱢ, ᱵᱮᱡᱷᱟ ᱛᱩᱧ ᱵᱟᱲᱟ ᱛᱟᱭᱚᱢ, ᱵᱮᱡᱷᱟ ᱛᱩᱧ ᱛᱟᱭᱚᱢ ᱡᱤᱞ ᱠᱚ ᱟᱫᱚᱢ ᱠᱚᱫᱚ ᱠᱚ ᱦᱟᱹᱴᱤᱧ ᱟᱠᱟᱫ ᱛᱟᱦᱮᱱ, ᱵᱟᱠᱚ ᱦᱟᱹᱴᱤᱧ ᱟᱠᱟᱫ ᱛᱟᱦᱮᱱ᱾ ᱩᱱ ᱚᱠᱛᱮ ᱰᱟᱦᱟᱨ ᱠᱚᱨᱮ ᱜᱮᱠᱚ ᱛᱟᱦᱮᱸ ᱵᱟᱲᱟ ᱞᱮᱱᱟ᱾ ᱧᱤᱫᱟᱹ ᱠᱟᱱᱟ, ᱟᱨ ᱦᱚᱲ ᱢᱟ ᱤᱱᱠᱟ ᱥᱟᱠᱨᱟᱛ ᱡᱤᱞ ᱦᱟᱹᱴᱤᱧ ᱛᱟᱭᱚᱢ ᱢᱟ ᱤᱱᱠᱟ ᱢᱟᱠᱚ ᱧᱩᱭ ᱜᱮᱭᱟ ᱠᱚ᱾ ᱠᱚ ᱧᱩ ᱟᱠᱟᱫ ᱛᱟᱦᱮᱱᱟ᱾ ᱩᱱ ᱡᱚᱠᱷᱚᱱ ᱜᱟᱹᱰᱤ ᱠᱚ ᱤᱭᱟᱹ ᱞᱮᱫᱟ ᱠᱚ, ᱥᱤᱜᱽᱱᱮᱞ ᱞᱮᱫᱟ ᱠᱚ ᱞᱟᱦᱟ ᱫᱚ, ᱡᱚᱠᱷᱚᱱ ᱠᱚ ᱧᱮᱞ ᱠᱮᱫᱟ ᱠᱚ ᱜᱟᱹᱰᱤ ᱵᱚᱞᱚᱭᱮᱱᱟ, ᱟᱨ ᱡᱚᱛᱚ ᱦᱚᱲ ᱠᱚ ᱵᱟᱰᱟᱭᱟ ᱡᱮ ᱰᱟᱝᱨᱟ ᱠᱚ ᱠᱩᱢᱵᱽᱲᱩᱜ ᱠᱟᱱᱟ, ᱢᱟ ᱤᱭᱟᱹ ᱛᱮᱜᱮ ᱠᱚ ᱠᱩᱢᱵᱽᱲᱩᱜ ᱠᱟᱱᱟ, ᱜᱟᱹᱰᱤ ᱛᱮᱜᱮ ᱠᱚ ᱪᱟᱞᱟᱜ ᱠᱟᱱᱟ᱾ ᱚᱱᱟ ᱤᱭᱟᱹ ᱛᱮᱠᱚ ᱥᱤᱜᱽᱱᱮᱞ ᱞᱮᱫᱟ ᱠᱚ᱾ ᱥᱤᱜᱽᱱᱮᱞ ᱞᱮᱫᱟ ᱠᱚ, ᱢᱮᱱᱠᱷᱟᱱ ᱩᱱᱠᱩ ᱫᱚ ᱯᱟᱥᱮᱡ ᱠᱚ ᱧᱮᱞ ᱠᱮᱫ ᱠᱚᱣᱟ, ᱩᱱᱠᱩᱣᱟᱜ ᱛᱤᱨᱮ ᱟᱜ ᱯᱟᱹᱲᱤ ᱢᱮᱱᱟᱜᱼᱟ᱾ ᱚᱱᱟ ᱠᱷᱟᱹᱛᱤᱨ ᱛᱮ ᱯᱟᱥᱮᱡ ᱵᱟᱠᱚ ᱛᱤᱸᱜᱩ ᱞᱮᱫᱟ, ᱢᱮᱱᱠᱷᱟᱱ ᱛᱤᱸᱜᱩ ᱡᱟᱹᱨᱩᱲ ᱛᱟᱦᱮᱸ ᱠᱟᱱᱟ ᱩᱱᱠᱩ ᱫᱚ᱾ ᱛᱤᱸᱜᱩ ᱡᱟᱹᱨᱩᱲ ᱛᱟᱦᱮᱸ ᱠᱟᱱᱟ ᱜᱟᱹᱰᱤ᱾ ᱜᱟᱹᱰᱤ ᱛᱤᱸᱜᱩ ᱵᱟᱝ ᱠᱟᱛᱮ ᱚᱸᱰᱮ ᱡᱮ ᱰᱟᱦᱟᱨ ᱨᱮ ᱜᱟᱹᱰᱤ ᱠᱤᱱ ᱮᱥᱮᱫ ᱠᱮᱫ ᱵᱟᱨ ᱦᱚᱲ, ᱩᱱᱠᱤᱱ ᱡᱚᱵᱚᱨᱡᱚᱥᱛᱤ ᱩᱱᱠᱤᱱ ᱴᱷᱚᱠᱚᱨ ᱯᱟᱨᱚᱢ ᱠᱟᱛᱮ ᱜᱟᱹᱰᱤ ᱫᱚᱭ ᱯᱟᱨᱚᱢ, ᱩᱱᱠᱤᱱ ᱴᱷᱚᱠᱚᱨ ᱠᱟᱛᱮ ᱜᱟᱹᱰᱤ ᱫᱚᱭ ᱯᱟᱨᱚᱢ ᱤᱫᱤ ᱠᱮᱫᱟᱭ ᱛᱚ᱾ ᱚᱱᱟ ᱤᱭᱟᱹ ᱛᱮᱜᱮ ᱡᱟᱹᱥᱛᱤ ᱫᱚ ᱦᱚᱲ ᱫᱚᱠᱚ ᱜᱚᱨᱚᱢ ᱱᱟᱠᱚ᱾ ᱩᱱᱠᱩ ᱫᱚ ᱛᱟᱭᱚᱢ ᱛᱮᱫᱚ ᱠᱚ ᱢᱮᱱ ᱠᱮᱫᱟ, ᱵᱟᱝ, ᱱᱩᱠᱩ ᱫᱚ ᱯᱟᱥᱮᱡ, ᱟᱫᱚᱢ ᱦᱚᱲ ᱫᱚᱠᱚ ᱦᱩᱫᱤᱥ ᱮᱱᱟ, ᱥᱟᱹᱨᱤᱜᱮ ᱱᱩᱠᱩ ᱫᱚᱠᱚ ᱮᱠᱫᱚᱢ ᱠᱩᱢᱵᱽᱲᱩ ᱛᱮᱫ ᱠᱟᱱ ᱜᱮᱭᱟ ᱠᱚ᱾ ᱡᱚᱠᱷᱚᱱ ᱦᱚᱲ ᱴᱷᱚᱠᱚᱨ ᱠᱮᱫ ᱠᱤᱱᱟ, ᱤᱱᱟᱹ ᱛᱟᱭᱚᱢ ᱚᱱᱟ ᱠᱚᱨᱮᱱ ᱦᱚᱲ ᱯᱩᱨᱟᱹ ᱠᱚ ᱠᱟᱹᱢᱟᱹᱣ ᱠᱮᱫᱟ, ᱮᱠᱫᱚᱢ ᱠᱩᱢᱵᱽᱲᱩᱭ ᱢᱟ ᱦᱤᱡᱩᱜ ᱯᱮᱭᱟᱭ, ᱠᱩᱢᱵᱽᱲᱩ, ᱠᱩᱢᱵᱽᱲᱩᱭᱟᱭ᱾ ᱦᱮᱸ, ᱦᱮᱸ, ᱦᱮᱸ᱾ ᱛᱚ ᱥᱚᱸᱜᱮ ᱥᱚᱸᱜᱮ ᱛᱮ ᱦᱚᱲ ᱠᱚ ᱤᱭᱟᱹᱭᱮᱱᱟ ᱠᱚ, ᱩᱰᱩᱠ ᱮᱱᱟ ᱠᱚ᱾ ᱟᱨ ᱩᱱᱠᱤᱱ ᱦᱚᱲ ᱴᱷᱚᱠᱚᱨ ᱛᱟᱭᱚᱢ ᱢᱟ ᱜᱟᱹᱰᱤ ᱤᱭᱟᱹ ᱠᱷᱚᱱ, ᱚᱱᱟ ᱰᱟᱦᱟᱨ ᱠᱷᱚᱱ ᱦᱚᱸ ᱥᱟᱭᱤᱰ ᱨᱮ ᱧᱩᱨᱦᱟᱹᱭᱮᱱᱟ᱾ ᱰᱟᱦᱟᱨ ᱠᱷᱚᱱ ᱥᱟᱭᱤᱰ ᱨᱮ ᱧᱩᱨᱦᱟᱹᱭᱮᱱᱟ᱾ ᱟᱫᱚ ᱚᱱᱮ ᱤᱱᱟᱹᱜ ᱛᱮᱜᱮ ᱦᱚᱲ ᱠᱚ ᱚᱱᱮ ᱠᱚ ᱫᱟᱹᱲ ᱤᱫᱤ ᱠᱮᱫᱟ ᱠᱚ᱾ ᱚᱱᱮ ᱫᱷᱟᱢ ᱫᱷᱩᱢ, ᱟᱨ ᱛᱟᱭᱚᱢ ᱛᱮᱫᱚ ᱜᱟᱹᱰᱤ ᱠᱷᱚᱡ ᱠᱚ ᱩᱰᱩᱠ ᱠᱮᱫ ᱠᱚ, ᱫᱟᱫᱟᱞ ᱠᱚ ᱮᱦᱚᱵ ᱮᱱᱟ᱾ ᱫᱟᱞ ᱠᱮᱫ ᱠᱚᱣᱟ ᱠᱚ᱾ ᱟᱪᱪᱷᱟ, ᱴᱷᱤᱠ, ᱩᱱᱤ ᱡᱟᱦᱟᱸᱭ ᱟᱨ ᱢᱤᱫᱴᱟᱝ ᱦᱚᱲ ᱡᱟᱦᱟᱸᱭ ᱴᱷᱚᱠᱚᱨ ᱞᱮᱱᱟ, ᱢᱤᱫᱴᱟᱝ ᱢᱟᱭ ᱵᱟᱹᱲᱤᱡ ᱮᱱ ᱜᱮ, ᱟᱨ ᱢᱤᱫᱴᱟᱝ ᱫᱚ ᱩᱱᱤ ᱫᱚ ᱪᱮᱫ ᱞᱮᱠᱟ ᱢᱮᱱᱟᱭᱟ ᱱᱤᱛᱚᱜ? ᱩᱱᱤ ᱫᱚᱠᱚ ᱞᱟᱹᱭᱫᱟ ᱜᱟᱹᱦᱤᱞ ᱟᱠᱟᱱ ᱛᱟᱦᱮᱸ ᱠᱟᱱᱟᱭ᱾ ᱟᱪᱪᱷᱟ᱾ ᱤᱱᱡᱟᱨᱰ ᱜᱮᱭᱟ, ᱤᱱᱡᱟᱨᱰ ᱜᱮᱭᱟ᱾ ᱤᱱᱡᱟᱨᱰ ᱜᱮᱭᱟ᱾ ᱦᱮᱸ, ᱤᱱᱡᱟᱨᱰ ᱜᱮᱭᱟ᱾ ᱤᱧ ᱦᱚᱸ ᱠᱚᱲᱟ ᱦᱚᱲ ᱦᱚᱞᱟ ᱫᱚ ᱵᱟᱝ, ᱢᱟᱦᱫᱮᱨ ᱦᱤᱞᱳᱜ ᱠᱚ ᱥᱮᱱ ᱟᱠᱚ᱾ ᱚᱸᱰᱮ ᱪᱟᱞᱟᱣ ᱠᱟᱛᱮ ᱠᱚ ᱧᱮᱞ ᱟᱹᱜᱩ ᱠᱟᱫᱮᱭᱟ, ᱯᱷᱳᱱ ᱫᱤᱧ ᱛᱟᱦᱮᱱᱟᱠᱚ᱾ ᱟᱨ ᱚᱱᱟ ᱛᱟᱭᱚᱢ ᱡᱟᱦᱟᱸ ᱦᱤᱞᱳᱜ ᱦᱚᱲ ᱠᱚ ᱫᱷᱚᱨᱱᱟ ᱠᱮᱜᱼᱟ, ᱟᱠᱚ ᱵᱚᱰᱚ ᱠᱚᱢᱤᱭᱩᱱᱤᱴᱤ ᱠᱟᱹᱨᱤᱜᱟᱸᱣ ᱨᱮ, ᱩᱱ ᱦᱤᱞᱳᱜ ᱟᱵᱚ ᱡᱟᱦᱟᱸ ᱫᱚ ᱯᱨᱳᱜᱨᱟᱢ ᱨᱮ ᱥᱮ ᱞᱟᱣᱴᱤ ᱨᱮ, ᱚᱸᱰᱮ ᱜᱮ ᱢᱤᱫᱴᱤᱡ ᱟᱞᱮ ᱛᱮᱭᱟᱝ ᱦᱚᱲ ᱜᱮ ᱦᱩᱭᱩᱜᱼᱟ, ᱩᱱᱤ ᱫᱚ ᱠᱟᱹᱨᱤᱜᱟᱸᱣ ᱨᱮ, ᱠᱟᱹᱨᱤᱜᱟᱸᱣ ᱦᱟᱱᱟ ᱜᱟᱹᱣᱨᱤ ᱱᱚᱜᱚᱨ ᱨᱮ ᱜᱤᱫᱽᱨᱟᱹ ᱛᱟᱭ ᱛᱟᱦᱮᱸᱫ᱾ ᱟᱫᱚ ᱜᱤᱫᱽᱨᱟᱹ ᱟᱹᱜᱩᱭ ᱥᱮᱱ ᱞᱮᱱᱟ᱾ ᱟᱫᱚ ᱩᱱᱤ ᱵᱟᱹᱵᱩ ᱜᱤᱫᱽᱨᱟᱹ ᱫᱚ ᱵᱚᱞᱮ ᱢᱮᱱᱮᱫ ᱠᱟᱱ ᱜᱮᱭᱟ, "ᱵᱟᱵᱟ, ᱵᱟᱞᱟᱝ ᱥᱮᱱᱚᱜᱼᱟ, ᱯᱟᱥᱮᱡ ᱠᱚ ᱫᱟᱞ ᱞᱟᱝ᱾" ᱟᱫᱚ ᱢᱮᱱᱮᱫ, "ᱵᱟᱝ, ᱵᱟᱠᱚ ᱪᱤᱠᱟ ᱞᱟᱝᱟ", ᱚᱱᱠᱟᱭ ᱢᱮᱱ ᱠᱮᱫᱟ᱾ ᱟᱫᱚ ᱠᱤᱱ ᱦᱤᱡᱩᱜ ᱠᱟᱱ ᱛᱟᱦᱮᱸ ᱠᱟᱱᱟ, ᱛᱟᱭᱚᱢ ᱛᱮᱠᱚ ᱜᱤᱫᱽᱨᱟᱹ ᱫᱚ ᱠᱟᱴᱟ ᱥᱮᱫ ᱨᱮᱠᱚ ᱫᱟᱞ ᱡᱚᱥ ᱠᱮᱫᱮᱭᱟ ᱟᱨ ᱩᱱᱤ ᱛᱮᱭᱟᱝ ᱦᱚᱲ ᱫᱚ ᱵᱚᱦᱚᱜ ᱯᱮ ᱴᱷᱮᱡ ᱠᱚ ᱫᱟᱞ ᱵᱷᱩᱜᱟᱹᱜ ᱠᱟᱫᱮᱭᱟ, ᱛᱤ ᱥᱮᱫ ᱠᱚᱛᱮ ᱠᱚ ᱫᱟᱞ ᱵᱟᱹᱲᱤᱡ ᱠᱟᱫᱮᱭᱟ᱾ ᱟᱹᱰᱤ ᱵᱟᱹᱲᱤᱡ᱾ ᱚᱱᱮ ᱚᱱᱠᱟ᱾ ᱟᱨ ᱚᱱᱟ ᱯᱚᱨ ᱡᱟᱦᱟᱸ ᱥᱳᱥᱟᱞ ᱢᱤᱰᱤᱭᱟ ᱨᱮ ᱧᱮᱞ ᱞᱮᱱᱟ, ᱟᱵᱚ ᱥᱟᱱᱛᱟᱞ ᱵᱚᱭᱦᱟ ᱠᱚ ᱡᱟᱦᱟᱸ ᱱᱤᱭᱩᱡᱽ ᱠᱟᱹᱴᱤᱡ ᱢᱟᱹᱴᱤᱡ ᱠᱚ ᱠᱚᱨᱟᱣᱟ, ᱠᱚ ᱵᱟᱰᱟᱭ ᱦᱚᱪᱚ ᱵᱚᱱᱟ, ᱩᱱᱠᱩ ᱠᱚ ᱥᱮᱱ ᱞᱮᱱᱟ ᱵᱚᱞᱮ, ᱩᱱᱠᱩ ᱡᱟᱦᱟᱸ ᱨᱤᱯᱳᱨᱴ ᱦᱟᱛᱟᱣ ᱠᱚ ᱜᱚᱴᱟ ᱞᱮᱫᱟ, ᱤᱱᱟᱹ ᱯᱚᱨ ᱠᱷᱟᱡ ᱜᱮ ᱢᱤᱫ ᱡᱚᱛᱚ ᱵᱚᱭᱦᱟ ᱫᱚ ᱵᱟᱠᱚ ᱵᱟᱹᱲᱤᱡᱼᱟ ᱥᱮ, ᱵᱚᱰᱚ ᱦᱚᱸ᱾ ᱟᱫᱚ ᱢᱤᱫ ᱵᱟᱨ ᱴᱷᱮᱡ ᱠᱷᱚᱱ ᱠᱚ ᱦᱟᱛᱟᱣ ᱵᱟᱲᱟᱭᱮᱫ ᱛᱟᱦᱮᱸ ᱠᱟᱱᱟ, ᱛᱟᱨᱯᱚᱨᱮ ᱠᱷᱟᱱ ᱢᱤᱫ ᱦᱚᱲ ᱛᱟᱭᱚᱢ ᱥᱮᱫ ᱠᱷᱚᱱᱮ ᱦᱮᱡ ᱮᱱᱟ, ᱩᱱᱤ ᱫᱚ ᱯᱷᱳᱱ ᱨᱮᱡ ᱠᱟᱛᱮ ᱩᱱᱤ ᱠᱚᱲᱟᱣᱟᱜ ᱯᱷᱳᱱ ᱜᱮᱠᱚ ᱛᱟᱣᱟᱜ ᱯᱚᱥᱟᱜ ᱠᱮᱫᱟ᱾ ᱟᱪᱪᱷᱟ᱾ ᱛᱟᱣᱟᱜ ᱯᱚᱥᱟᱜ ᱠᱮᱫᱟ ᱠᱚ ᱟᱨ ᱵᱟᱭᱤᱠ ᱠᱚᱠᱚ ᱪᱟᱹᱵᱤ ᱠᱚᱠᱚ ᱨᱮᱡ ᱠᱮᱫᱮᱭᱟ᱾ ᱟᱫᱚ ᱚᱱᱟ ᱫᱚ ᱵᱟᱭᱤᱠ ᱫᱚ ᱱᱤᱛᱚᱜ ᱵᱟᱝ ᱵᱟᱰᱟᱭ ᱠᱟᱱᱟ, ᱵᱟᱝ ᱫᱚ ᱯᱩᱞᱤᱥ ᱯᱨᱚᱥᱟᱥᱚᱱ ᱴᱷᱮᱡ ᱦᱮᱱᱟᱜ, ᱵᱟᱝ ᱫᱚ ᱮᱱᱦᱤᱞᱳᱜ ᱩᱱᱠᱩ ᱴᱷᱮᱡ ᱠᱚ ᱚᱠᱟ ᱥᱮᱫ ᱠᱮᱫ᱾ ᱚᱱᱮ ᱚᱱᱠᱟ ᱠᱚ ᱱᱟᱦᱟᱪᱟᱨᱮᱫ ᱵᱚᱱᱟ᱾ ᱚᱸᱰᱮ ᱤᱧ ᱱᱚᱣᱟ ᱤᱧ ᱦᱚᱸ ᱵᱟᱹᱧ ᱥᱮᱱ ᱠᱚᱜᱼᱟ, ᱟᱫᱚ ᱪᱟᱞᱟᱜ ᱠᱟᱹᱱᱟᱹᱧ᱾ ᱟᱹᱰᱤ ᱰᱷᱮᱨ, ᱟᱹᱰᱤ ᱰᱷᱮᱨ ᱚᱱᱠᱟ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱢᱤᱰᱤᱭᱟ ᱵᱟᱠᱚ ᱞᱟᱹᱭᱫᱟ ᱟᱨ ᱢᱤᱰᱤᱭᱟ ᱦᱚᱸ ᱵᱟᱠᱚ ᱵᱟᱲᱟᱭ ᱛᱤᱭᱳᱜ ᱠᱟᱜᱼᱟ᱾ ᱦᱚᱲ ᱚᱸᱰᱮ ᱟᱹᱰᱤ ᱜᱟᱱ ᱚᱱᱠᱟ, ᱢᱟᱱᱮ, ᱟᱵᱚ ᱦᱚᱲ ᱢᱟᱢ ᱵᱟᱲᱟᱭ ᱜᱮᱭᱟ, ᱜᱨᱟᱣᱩᱱᱰ ᱞᱮᱵᱮᱞ ᱨᱮᱱ ᱢᱟ ᱟᱹᱰᱤ ᱜᱟᱱ ᱜᱮ, ᱢᱟᱱᱮ, ᱠᱟᱛᱷᱟ ᱦᱚᱸ ᱵᱟᱠᱚ ᱵᱟᱰᱟᱭᱟ, ᱨᱚᱲ ᱦᱚᱸ ᱵᱟᱠᱚ ᱨᱚᱲ ᱫᱟᱲᱮᱭᱟᱜᱼᱟ, ᱯᱩᱞᱤᱥ ᱴᱷᱮᱱ ᱦᱚᱸ ᱵᱟᱠᱚ ᱨᱚᱲ ᱫᱟᱲᱮᱭᱟᱜᱼᱟ, ᱢᱤᱰᱤᱭᱟ ᱴᱷᱮᱱ ᱦᱚᱸ ᱵᱟᱠᱚ ᱨᱚᱲ ᱫᱟᱲᱮᱭᱟᱜᱼᱟ᱾ ᱚᱱᱟ ᱠᱷᱟᱹᱛᱤᱨ ᱛᱮ ᱟᱹᱰᱤ ᱜᱟᱱ ᱠᱟᱛᱷᱟ ᱫᱚ ᱫᱟᱵᱟᱣ ᱜᱮ ᱛᱟᱦᱮᱱ ᱠᱟᱱᱟ᱾ ᱩᱱ ᱦᱤᱞᱳᱜ ᱡᱚᱠᱷᱚᱱ ᱯᱨᱚᱴᱮᱥᱴ ᱮᱦᱚᱵ ᱱᱟ, ᱯᱨᱚᱴᱮᱥᱴ ᱚᱠᱛᱮ ᱮᱱ ᱦᱤᱞᱳᱜ ᱢᱟ ᱥᱠᱩᱞ ᱠᱷᱩᱞᱟᱹᱣ ᱜᱮ ᱛᱟᱦᱮᱸ ᱠᱟᱱᱟ᱾ ᱟᱭᱢᱟ ᱜᱤᱫᱽᱨᱟᱹ ᱥᱠᱩᱞ ᱠᱚ ᱥᱮᱱ ᱟᱠᱟᱱ ᱛᱟᱦᱮᱱᱟ᱾ ᱩᱱ ᱦᱤᱞᱳᱜ ᱠᱟᱹᱨᱤᱜᱟᱸᱣ ᱡᱟᱦᱟᱸ ᱨᱮᱠᱚ ᱯᱨᱚᱴᱮᱥᱴ ᱮᱫ ᱛᱟᱦᱮᱱ, ᱚᱱᱟ ᱥᱠᱩᱞ ᱨᱮ ᱡᱟᱦᱟᱸ, ᱢᱟᱱᱮ, ᱡᱟᱦᱟᱸ ᱞᱮᱵᱮᱞ ᱛᱮᱠᱚ ᱯᱨᱚᱴᱮᱥᱴ ᱮᱫ ᱠᱟᱱ ᱛᱟᱦᱮᱱᱟ ᱟᱨ ᱩᱱᱠᱩᱣᱟᱜ ᱡᱟᱦᱟᱸ ᱚᱱᱟ ᱯᱨᱚᱴᱮᱥᱴ ᱨᱮ ᱩᱱᱠᱩᱣᱟᱜ ᱡᱟᱦᱟᱸ ᱥᱞᱳᱜᱟᱱ ᱛᱟᱦᱮᱸ ᱠᱟᱱᱟ, ᱚᱱᱟ ᱥᱞᱳᱜᱟᱱ ᱟᱸᱡᱚᱢ ᱛᱮ ᱚᱱᱟ ᱥᱠᱩᱞ ᱨᱮᱱ ᱢᱟᱥᱴᱟᱨ ᱠᱚ ᱢᱮᱱ ᱠᱮᱫᱟ ᱠᱚ, "ᱮᱦᱮᱸ, ᱪᱮᱫ ᱪᱚᱝ ᱦᱩᱭᱩᱜ, ᱪᱮᱫ ᱪᱚᱝ ᱵᱟᱝ, ᱜᱤᱫᱽᱨᱟᱹ ᱪᱷᱩᱴᱤ ᱠᱚᱠᱚ ᱦᱩᱭᱩᱜᱼᱟ, ᱱᱤᱛ ᱨᱮᱜᱮ ᱵᱚᱱ, ᱢᱟᱱᱮ, ᱢᱟᱲᱟᱝ ᱨᱮᱜᱮ ᱵᱚᱱ ᱪᱷᱩᱴᱤ ᱠᱟᱠᱚᱣᱟ᱾" ᱟᱪᱪᱷᱟ᱾ ᱜᱤᱫᱽᱨᱟᱹ ᱠᱚ ᱪᱷᱩᱴᱤ ᱠᱟᱜ ᱠᱚᱣᱟ ᱠᱚ, ᱥᱠᱩᱞ ᱠᱚ ᱵᱚᱱᱫᱚ ᱠᱮᱫᱟ᱾ ᱥᱠᱩᱞ ᱠᱚ ᱵᱚᱱᱫᱚ ᱠᱮᱫᱟ ᱚᱱᱟ ᱮᱨᱤᱭᱟ ᱨᱮ᱾ ᱚᱱᱟ ᱢᱤᱫᱴᱮᱱ ᱦᱟᱭ ᱥᱠᱩᱞ ᱛᱟᱦᱮᱸ ᱠᱟᱱᱟ, ᱚᱸᱰᱮᱱ ᱠᱚ ᱜᱤᱫᱽᱨᱟᱹ ᱚᱲᱟᱜ ᱠᱚ ᱨᱩᱣᱟᱹᱲᱚᱜ ᱛᱟᱦᱮᱸᱱ, ᱚᱲᱟᱜ ᱨᱩᱣᱟᱹᱲᱚᱜ ᱡᱚᱠᱷᱚᱱ ᱩᱱᱠᱩ ᱜᱤᱫᱽᱨᱟᱹ ᱠᱚ ᱰᱟᱦᱟᱨ ᱨᱮᱠᱚ ᱮᱥᱮᱫ ᱞᱮᱫ ᱠᱚᱣᱟ᱾ ᱟᱪᱪᱷᱟ᱾ ᱱᱚᱣᱟ ᱠᱟᱛᱷᱟ ᱫᱚ ᱚᱠᱚᱭ ᱦᱚᱸ ᱵᱟᱠᱚ ᱵᱟᱰᱟᱭ ᱠᱟᱜᱼᱟ, ᱚᱠᱚᱭ ᱦᱚᱸ ᱵᱟᱠᱚ ᱞᱟᱹᱭ ᱫᱟ, ᱢᱤᱰᱤᱭᱟ ᱦᱚᱸ ᱵᱟᱠᱚ ᱠᱚᱵᱷᱟᱨ ᱠᱟᱜᱼᱟ᱾ ᱩᱱᱠᱩ ᱜᱤᱫᱽᱨᱟᱹ ᱟᱹᱭᱩᱵ ᱵᱮᱞᱟ ᱩᱛᱟᱹᱨ ᱯᱩᱞᱤᱥ ᱠᱚ ᱟᱹᱜᱩ ᱦᱚᱴᱚ ᱠᱟᱜ ᱠᱚᱣᱟ ᱚᱲᱟᱜ ᱛᱮ᱾ ᱜᱤᱫᱽᱨᱟᱹ ᱪᱮᱛᱟᱱ ᱨᱮ ᱡᱟᱦᱟᱱᱟᱜ ᱚᱱᱠᱟᱱᱟᱜ ᱛᱚ ᱵᱟᱝ ᱦᱩᱭ ᱟᱠᱟᱱᱟ? ᱜᱤᱫᱽᱨᱟᱹ ᱪᱮᱛᱟᱱ ᱨᱮ ᱚᱱᱠᱟᱱᱟᱜ ᱡᱟᱦᱟᱱᱟᱜ ᱚᱛᱛᱟᱪᱟᱨ ᱵᱟᱝ ᱦᱩᱭ ᱞᱮᱱᱟ᱾ ᱠᱟᱛᱷᱟ ᱫᱚ ᱦᱩᱭᱱᱟ, ᱩᱱᱠᱩ ᱫᱚᱠᱚ ᱴᱟᱨᱜᱮᱴ ᱞᱮᱫᱟ, ᱩᱱᱠᱩ ᱫᱚᱠᱚ ᱪᱮᱫ ᱞᱮᱠᱟ ᱠᱟᱠᱚ ᱪᱚᱝ, ᱢᱮᱱᱠᱷᱟᱱ ᱛᱟᱭᱚᱢ ᱛᱮ ᱡᱚᱠᱷᱚᱱ IGP ᱟᱨ DGP ᱞᱚᱜᱮ ᱱᱚᱝᱠᱟ 12-1 ᱵᱟᱡᱮ ᱥᱚᱢᱚᱭ ᱠᱤᱱ ᱦᱮᱡ ᱮᱱᱟ ᱥᱮ, ᱤᱱᱟᱹ ᱛᱟᱭᱚᱢ ᱛᱷᱚᱲᱟ ᱜᱟᱱ ᱢᱟᱱᱮ ᱩᱱᱠᱩ ᱤᱱᱟᱹ ᱛᱟᱭᱚᱢ ᱛᱷᱚᱲᱟ ᱜᱟᱱ ᱪᱮᱫ ᱞᱮᱠᱟ ᱛᱮᱪᱚᱝ ᱥᱤᱪᱩᱭᱮᱥᱚᱱ ᱠᱚ ᱛᱷᱚᱲᱟ ᱠᱚ ᱤᱭᱟᱹ ᱧᱚᱜ ᱠᱮᱫᱟ᱾ ᱤᱱᱟᱹ ᱛᱟᱭᱚᱢ ᱛᱮᱠᱚ ᱤᱭᱟᱹ ᱦᱚᱴᱚ ᱠᱟᱜ ᱠᱚᱣᱟ, ᱢᱟᱱᱮ ᱯᱩᱞᱤᱥ ᱠᱚ ᱤᱫᱤ ᱦᱚᱴᱚ ᱠᱟᱜ ᱠᱚᱣᱟ᱾ ᱟᱪᱪᱷᱟ, ᱟᱪᱪᱷᱟ᱾ ᱱᱤᱛᱚᱜᱟᱜ ᱯᱨᱮᱡᱮᱱᱴ ᱥᱤᱪᱩᱭᱮᱥᱚᱱ ᱫᱚ ᱴᱷᱤᱠ ᱜᱮᱠᱚ ᱞᱟᱹᱭ ᱫᱟ ᱛᱚ? ᱱᱤᱛᱚᱜ ᱯᱨᱮᱡᱮᱱᱴ ᱥᱤᱪᱩᱭᱮᱥᱚᱱ ᱫᱚ ᱠᱚᱱᱴᱨᱳᱞ ᱜᱮᱠᱚ ᱞᱟᱹᱭ ᱫᱟ᱾ ᱟᱪᱪᱷᱟ, ᱟᱪᱪᱷᱟ᱾ ᱚᱱᱟᱜᱮ ᱱᱟᱯᱟᱭ ᱛᱮᱵᱚ ᱛᱟᱦᱮᱱ ᱢᱟ, ᱚᱱᱟ ᱜᱮᱵᱚ ᱢᱮᱱ ᱦᱚᱪᱚᱭᱟ, ᱟᱨ ᱪᱮᱫ ᱵᱚ ᱢᱮᱱᱟ? ᱡᱟᱦᱟᱸ ᱦᱩᱭᱟᱜ ᱢᱟ ᱦᱩᱭ ᱯᱟᱨᱚᱢ ᱟᱠᱟᱱᱟ᱾ ᱦᱮᱸ, ᱡᱟᱦᱟᱸ ᱦᱩᱭᱟᱜ ᱢᱟ ᱚᱱᱟ ᱢᱟ ᱦᱩᱭ ᱯᱟᱨᱚᱢᱮᱱ, ᱚᱱᱟ ᱢᱟ ᱵᱟᱝᱵᱚᱱ ᱵᱚᱫᱚᱞ ᱫᱟᱲᱮᱭᱟᱜ ᱜᱮᱭᱟ᱾ ᱱᱤᱭᱟᱹ ᱜᱮ ᱱᱟᱦᱟᱜ ᱟᱵᱚ ᱪᱮᱛᱟᱱ ᱨᱮ ᱠᱚ ᱮᱦᱚᱵ ᱠᱷᱟᱱ ᱫᱚ ᱟᱵᱚ ᱛᱚ ᱥᱟᱱᱛᱟᱲ ᱵᱚᱭᱦᱟ ᱵᱟᱠᱚ ᱠᱚᱭᱚᱜ ᱛᱷᱤᱨᱟ ᱛᱷᱚᱨ ᱫᱟ᱾ ᱚᱱᱟ ᱢᱟ ᱠᱟᱱ ᱜᱮᱭᱟ᱾ ᱦᱮᱸ᱾ ᱟᱢ ᱪᱮᱛᱟᱱ ᱨᱮ ᱡᱩᱫᱤ ᱱᱟᱦᱟᱪᱟᱨ ᱚᱛᱛᱟᱪᱟᱨ ᱦᱩᱭᱩᱜ ᱠᱷᱟᱱ ᱢᱟ ᱟᱢ ᱢᱟ ᱵᱟᱢ ᱥᱟᱦᱟᱣ ᱜᱮᱭᱟ᱾ ᱦᱮᱸ, ᱵᱟᱵᱚᱱ ᱥᱟᱦᱟᱣ ᱜᱮᱭᱟ᱾ ᱟᱨ ᱟᱵᱚ ᱫᱚ ᱵᱮᱥᱤᱨ ᱵᱷᱟᱜᱽ ᱫᱚ ᱮᱴᱟᱜ, ᱱᱤᱛᱚᱜ ᱯᱩᱞᱤᱥ ᱯᱨᱚᱥᱟᱥᱚᱱ ᱠᱚ ᱡᱚᱛᱚ ᱵᱚᱲᱚ ᱵᱚᱭᱦᱟ ᱜᱮ ᱢᱮᱱᱟᱜ ᱠᱚᱣᱟ ᱪᱮᱛᱟᱱ ᱥᱮᱱ ᱦᱚᱸ᱾ ᱦᱮᱸ, ᱠᱟᱛᱷᱟ ᱫᱚ ᱚᱱᱟ ᱠᱟᱱ ᱜᱮᱭᱟ᱾ ᱢᱟᱱᱮ ᱱᱤᱛᱚᱜ ᱦᱚᱞᱟ ᱫᱚ ᱵᱟᱝ, 20 ᱛᱟᱹᱨᱤᱠᱷ ᱧᱤᱫᱟᱹ, 20 ᱛᱟᱹᱨᱤᱠᱷ ᱧᱤᱫᱟᱹ ᱥᱮᱫ ᱫᱚ ᱱᱚᱝᱠᱟ ᱞᱮᱱᱟ, ᱢᱟᱱᱮ ᱛᱟᱨ ᱢᱟᱱᱮ ᱱᱤᱛᱚᱜ ᱡᱟᱦᱟᱸ ᱤᱭᱟᱹ ᱠᱟᱱᱟ ᱥᱮ, ᱡᱟᱦᱟᱸ ᱨᱮᱜᱮ ᱱᱚᱣᱟ BTC area ᱨᱮ ᱡᱟᱦᱟᱸ ᱛᱤᱱᱟᱹᱜ ᱜᱮ ᱯᱩᱞᱤᱥ ᱥᱴᱮᱥᱚᱱ ᱢᱮᱱᱟᱜᱼᱟ, ᱡᱩᱫᱤ 15ᱴᱤ ᱠᱚᱱᱥᱴᱮᱵᱚᱞ ᱢᱮᱱᱟᱜ ᱠᱚ ᱠᱷᱟᱱ ᱟᱴ ᱡᱚᱱ ᱫᱚ ᱱᱟᱦᱟᱜ ᱵᱚᱲᱚ ᱜᱮᱢ ᱧᱟᱢᱮᱭᱟ᱾ ᱚᱱᱟ ᱞᱮᱠᱟ᱾ ᱛᱚ ᱟᱫᱚ ᱟᱭᱢᱟ ᱦᱚᱲ ᱠᱚ ᱢᱮᱱᱟ, ᱢᱟᱱᱮ ᱜᱨᱟᱣᱩᱱᱰ ᱨᱮ ᱪᱮᱛᱟᱱ ᱥᱮᱫ ᱠᱚ ᱴᱷᱤᱠ ᱜᱮ ᱨᱮᱦᱚᱸ, ᱜᱨᱟᱣᱩᱱᱰ ᱨᱮᱫᱚ ᱠᱚ ᱠᱚᱢᱯᱨᱳᱢᱟᱭᱤᱡᱽ ᱜᱮᱭᱟ ᱯᱩᱞᱤᱥ᱾ ᱜᱨᱟᱣᱩᱱᱰ ᱨᱮᱫᱚ ᱠᱚ ᱠᱚᱢᱯᱨᱳᱢᱟᱭᱤᱡᱽ ᱜᱮᱭᱟ᱾ ᱟᱫᱚ ᱡᱟᱦᱟᱸ ᱟᱵᱚ ᱥᱟᱱᱛᱟᱲ ᱪᱮᱛᱟᱱ ᱨᱮ ᱡᱟᱦᱟᱱᱟᱜ ᱟᱯᱚᱫ ᱵᱤᱯᱚᱫ ᱦᱩᱭᱩᱜᱼᱟ, ᱟᱫᱚ ᱩᱱᱟᱹᱜ ᱫᱚ ᱵᱟᱠᱚ ᱤᱭᱟᱹᱭᱟ᱾ ᱟᱨ ᱡᱟᱦᱟᱸ ᱟᱠᱚ ᱵᱚᱰᱚ ᱪᱮᱛᱟᱱ ᱨᱮ ᱛᱷᱚᱲᱟ ᱜᱟᱱ ᱦᱩᱭᱩᱜᱼᱟ ᱥᱮ, ᱟᱫᱚ ᱛᱚᱠᱷᱚᱱ ᱫᱚ ᱟᱠᱚ ᱫᱚ ᱞᱤᱢᱤᱴ ᱠᱚ ᱯᱟᱨᱚᱢᱟ᱾ ᱟᱫᱚ ᱩᱱ ᱦᱤᱞᱳᱜ ᱯᱩᱞᱤᱥ ᱛᱟᱦᱮᱱ ᱛᱩᱞᱩᱡ ᱠᱚ ᱤᱭᱟᱹ ᱠᱟᱣᱫᱟ, ᱡᱟᱦᱟᱸ ᱚᱱᱟ ᱵᱤᱨᱥᱟ ᱠᱚᱢᱟᱱᱰᱳ ᱠᱮᱢᱯ ᱟᱨ ᱵᱤᱨᱥᱟ ᱢᱩᱱᱰᱟ ᱠᱚᱢᱯᱞᱮᱠᱥ, ᱤᱱᱟᱹ ᱛᱟᱭᱚᱢ ᱥᱟᱦᱤᱛᱛᱚ ᱵᱷᱚᱵᱚᱱ, ᱟᱨ ᱡᱟᱦᱟᱸ 26ᱴᱤ ᱚᱲᱟᱜ ᱠᱚ ᱡᱮᱨᱮᱫ ᱠᱮᱫᱟ᱾ ᱚᱱᱟ ᱫᱚ ᱯᱩᱞᱤᱥ ᱠᱚ ᱤᱪᱪᱷᱟ ᱞᱮᱠᱷᱟᱱ ᱯᱩᱞᱤᱥ ᱫᱚ ᱢᱟᱱᱮ ᱵᱟᱠᱚ ᱠᱚᱱᱴᱨᱳᱞ ᱫᱟᱲᱮ ᱠᱮᱭᱟ, ᱚᱱᱟ ᱫᱚ ᱵᱟᱠᱚ ᱪᱤᱠᱟ ᱫᱟᱲᱮ ᱠᱮᱭᱟ᱾ ᱯᱩᱞᱤᱥ ᱛᱟᱦᱮᱱ ᱛᱩᱞᱩᱡ, ᱪᱮᱫᱟᱜ ᱥᱮ ᱡᱟᱦᱟᱸ ᱛᱤᱱᱟᱹᱜ ᱚᱲᱟᱜ ᱠᱚ ᱨᱟᱹᱯᱩᱫ ᱠᱮᱫᱟ ᱠᱚ, ᱡᱮᱨᱮᱫ ᱠᱮᱫᱟ ᱠᱚ, ᱚᱱᱟ ᱯᱩᱞᱤᱥ ᱛᱟᱦᱮᱱ ᱛᱩᱞᱩᱡ ᱠᱚ ᱚᱱᱠᱟ ᱟᱠᱟᱫᱼᱟ᱾ ᱦᱮᱸ, ᱚᱱᱟ ᱫᱚᱠᱚ ᱨᱚᱠᱟᱣ ᱫᱟᱲᱮ ᱠᱮ ᱜᱮᱭᱟ᱾ ᱯᱩᱞᱤᱥ ᱡᱟᱦᱟᱱᱟᱜ ᱵᱟᱠᱚ ᱞᱟᱹᱭ ᱫᱟ? ᱯᱩᱞᱤᱥ ᱪᱮᱫ ᱦᱚᱸ ᱵᱟᱠᱚ ᱪᱤᱠᱟᱹ ᱫᱟᱲᱮᱭᱟᱫᱟ᱾ ᱯᱨᱚᱥᱟᱥᱚᱱᱟᱜ ᱟᱹᱰᱤ ᱤᱭᱟᱹ ᱢᱮᱱᱟᱜᱼᱟ᱾ ᱟᱹᱰᱤ ᱱᱟᱠᱟᱢᱤ ᱢᱮᱱᱟᱜᱼᱟ᱾ ᱟᱹᱰᱤ ᱱᱟᱠᱟᱢᱤ᱾ ᱟᱪᱪᱷᱟ, ᱟᱫᱚ ᱴᱷᱤᱠ᱾ ᱟᱠᱚ ᱫᱚᱠᱚ ᱨᱚᱠᱟᱣ ᱫᱟᱲᱮ ᱠᱮ ᱜᱮᱭᱟ᱾ ᱟᱫᱚ ᱚᱱᱮ ᱠᱚ ᱢᱮᱱᱟ, ᱟᱵᱚ ᱥᱟᱱᱛᱟᱲ ᱡᱚᱠᱷᱚᱱ ᱚᱱᱠᱟ ᱵᱚᱱ ᱛᱤ ᱵᱚᱱ ᱞᱟᱦᱟ ᱠᱮᱭᱟ, ᱟᱫᱚ ᱛᱚᱠᱷᱚᱱ ᱫᱚ ᱞᱟᱴᱷᱤ ᱪᱟᱨᱡᱽ ᱠᱚ ᱦᱟᱛᱟᱣ ᱠᱮᱭᱟ ᱱᱩᱠᱩ ᱟᱠᱚ ᱯᱩᱞᱤᱥ ᱦᱚᱸ᱾ ᱟᱫᱚ ᱵᱚᱰᱚ ᱵᱚᱭᱦᱟ ᱪᱮᱛᱟᱱ ᱨᱮᱫᱚ ᱟᱠᱚᱣᱟᱜ ᱢᱮᱫ ᱥᱟᱢᱟᱝ ᱠᱷᱚᱡ ᱠᱚ ᱨᱟᱯᱟᱜ ᱠᱟᱜᱼᱟ ᱛᱚ, ᱵᱤᱨᱥᱟ ᱠᱟᱢᱟᱱᱰᱳ ᱡᱟᱦᱟᱸ ᱤᱭᱟᱹ ᱠᱚ ᱚᱲᱟᱜ ᱠᱚ ᱢᱮᱱᱟᱜᱼᱟ, ᱩᱱᱠᱩ ᱢᱮᱫ ᱥᱟᱢᱟᱝ ᱠᱷᱚᱡ ᱠᱚ ᱨᱟᱯᱟᱜ ᱠᱟᱜᱼᱟ᱾ ᱟᱨ ᱰᱟᱦᱟᱨ ᱟᱲᱮ ᱟᱲᱮ ᱛᱮ ᱛᱤᱱᱟᱹᱜ ᱥᱟᱱᱛᱟᱲᱟᱜ ᱫᱚᱠᱟᱱ ᱛᱟᱦᱮᱸ ᱞᱮᱱᱟ, ᱚᱱᱟ ᱠᱚ ᱡᱚᱛᱚ ᱠᱚ ᱫᱟᱞ ᱨᱟᱹᱯᱩᱫ ᱠᱮᱜᱼᱟ᱾ ᱟᱨ ᱟᱠᱚ ᱚᱱᱟ ᱵᱟᱪᱷᱟᱣ ᱠᱟᱛᱮ ᱟᱵᱚ ᱥᱟᱱᱛᱟᱲᱟᱜ ᱢᱚᱛᱚ ᱠᱚ ᱨᱟᱹᱯᱩᱫ ᱠᱟᱜᱼᱟ᱾ ᱠᱷᱮᱛᱤ ᱢᱟ, ᱤᱭᱟᱹ, ᱜᱟᱹᱞᱛᱤ ᱢᱟ ᱟᱠᱚᱣᱟᱜ ᱜᱮ ᱛᱟᱦᱮᱸ ᱞᱮᱱᱟ, ᱟᱫᱚ ᱚᱱᱟ ᱫᱚ ᱵᱟᱝ ᱧᱮᱞ ᱠᱟᱛᱮ ᱟᱵᱚ ᱥᱟᱱᱛᱟᱲᱟᱜ ᱢᱚᱛᱚ ᱠᱚ ᱤᱭᱟᱹ ᱠᱮᱜᱼᱟ᱾ ᱚᱱᱟ ᱠᱟᱛᱷᱟ ᱜᱮᱛᱚ᱾ ᱟᱫᱚ ᱪᱮᱫᱟᱜ ᱪᱚᱝ ᱟᱥᱟᱢ ᱨᱮᱫᱚ ᱥᱟᱱᱛᱤ ᱵᱟᱝ ᱥᱟᱱᱛᱤᱜ ᱠᱟᱱ᱾ ᱟᱭᱢᱟ ᱫᱚᱢ ᱦᱩᱭᱱᱟ, ᱟᱭᱢᱟ ᱫᱚᱢ, ᱦᱮᱸ? ᱟᱭᱢᱟ ᱫᱚᱢ, 96 ᱥᱮ ᱱᱤᱭᱟᱹ ᱫᱚ ᱯᱩᱱ ᱫᱷᱟᱣ ᱦᱩᱭᱩᱜ ᱠᱟᱱᱟ᱾ ᱱᱤᱭᱟᱹ ᱞᱟᱜᱟ ᱯᱩᱱ ᱫᱷᱟᱣ ᱦᱩᱭᱩᱜ ᱠᱟᱱᱟ ᱟᱵᱚ ᱟᱥᱟᱢ ᱨᱮ ᱥᱟᱱᱛᱟᱲ ᱦᱚᱲ ᱥᱟᱶᱛᱮ ᱱᱚᱝᱠᱟ ᱱᱟᱦᱟᱪᱟᱨ᱾ ᱴᱷᱤᱠ ᱜᱮᱭᱟ᱾ ᱴᱷᱤᱠ ᱜᱮᱭᱟ, ᱧᱮᱞ ᱫᱟᱵᱚ ᱟᱵᱚ ᱛᱤᱱᱟᱹᱜ ᱮᱣᱟᱨᱱᱮᱥ ᱵᱚ ᱟᱹᱜᱩ ᱫᱟᱲᱮᱭᱟᱜᱼᱟ ᱟᱵᱚᱣᱟᱜ ᱢᱤᱰᱤᱭᱟ ᱢᱟᱫᱽᱫᱷᱚᱢ ᱛᱮ, ᱡᱟᱦᱟᱸ ᱜᱮ ᱦᱩᱭᱩᱜᱼᱟ᱾ ᱟᱫᱚ ᱡᱟᱦᱟᱸ ᱛᱚ ᱱᱤᱭᱩᱡᱽ ᱧᱮᱞᱚᱜ ᱞᱮᱠᱟ ᱦᱚᱸ ᱟᱞᱮ ᱫᱚ ᱥᱩᱵᱤᱫᱷᱟ ᱨᱮ ᱵᱟᱹᱱᱩᱜ ᱞᱮᱭᱟ᱾ ᱦᱮᱸ, ᱱᱤᱛᱚᱜ ᱢᱟ ᱚᱸᱰᱮ ᱤᱱᱴᱟᱨᱱᱮᱴ ᱵᱟᱹᱱᱩᱜᱼᱟ ᱛᱚ᱾ ᱤᱱᱴᱟᱨᱱᱮᱴ ᱫᱚᱠᱚ ᱵᱚᱱᱫᱚ ᱟᱠᱟᱫᱼᱟ, ᱱᱮᱴᱣᱟᱨᱠ ᱢᱚᱛᱚ ᱠᱚ ᱫᱚᱦᱚ ᱟᱠᱟᱫᱼᱟ᱾ ᱴᱷᱤᱠ ᱜᱮᱭᱟ ᱵᱟᱹᱵᱩ, ᱛᱤᱥᱮᱢ ᱨᱩᱣᱟᱹᱲ ᱠᱟᱱᱟ, ᱛᱮᱦᱮᱧ ᱥᱮ ᱜᱟᱯᱟ? ᱦᱮᱸ, ᱤᱧ ᱛᱮᱦᱮᱧ ᱨᱩᱣᱟᱹᱲᱚᱜ ᱠᱟᱱᱟ, ᱜᱟᱯᱟ ᱧᱤᱫᱟᱹ ᱜᱤᱧ ᱥᱮᱴᱮᱨᱟ ᱱᱟᱦᱟᱜ ᱚᱲᱟᱜ᱾ ᱟᱪᱪᱷᱟ, ᱴᱷᱤᱠ ᱜᱮᱭᱟ ᱱᱟᱦᱟᱜ, ᱪᱟᱞᱟᱣ ᱠᱟᱛᱮ ᱟᱨᱦᱚᱸ ᱵᱤᱥᱛᱟᱨ ᱛᱮᱢ ᱵᱟᱲᱟᱭ ᱦᱚᱪᱚᱧᱟ᱾ ᱦᱮᱸ, ᱦᱮᱸ, ᱤᱧ ᱪᱟᱞᱟᱜ ᱟᱹᱧ, ᱤᱧ ᱛᱮᱦᱮᱧ ᱜᱤᱧ ᱩᱰᱩᱠᱚᱜ ᱟᱹᱧ ᱱᱟᱦᱟᱜ, ᱱᱟᱥᱮᱱᱟᱜ ᱤᱭᱟᱹ ᱠᱟᱱᱟ᱾ ᱫᱷᱤᱱᱟᱹᱱ ᱟᱹᱭᱩᱵ ᱥᱮᱱ ᱜᱮ ᱦᱟᱸᱜ ᱜᱟᱹᱰᱤ ᱛᱤᱧ᱾ ᱦᱚᱞᱟ ᱟᱨ ᱟᱭᱢᱟ ᱟᱹᱰᱤ ᱟᱹᱰᱤ ᱜᱟᱱ ᱯᱨᱚᱵᱞᱮᱢ ᱢᱮᱱᱟᱜᱼᱟ ᱱᱟᱦᱟᱜ᱾ ᱤᱧ ᱪᱟᱞᱟᱣ ᱠᱟᱛᱮ ᱱᱟᱦᱟᱜ ᱤᱧ ᱠᱷᱩᱫ ᱧᱮᱞ ᱠᱟᱛᱮ ᱱᱟᱦᱟᱜ ᱪᱮᱫ ᱠᱚ ᱪᱮᱠᱟᱭ ᱦᱩᱭᱩᱜᱼᱟ ᱱᱟᱦᱟᱜ ᱤᱧ ᱠᱚᱞ ᱟᱹᱧ ᱱᱟᱦᱟᱜ᱾ ᱦᱮᱸ ᱵᱟᱹᱵᱩ, ᱢᱟ᱾ ᱴᱷᱤᱠ ᱜᱮᱭᱟ ᱫᱟ᱾ ᱦᱮᱸ ᱢᱟ, ᱢᱟ, ᱡᱚᱦᱟᱨ᱾ ᱴᱷᱤᱠ ᱢᱟ᱾ ᱛᱚ ᱱᱚᱣᱟ ᱠᱚᱞ ᱨᱮᱠᱚᱨᱰᱤᱝ ᱫᱚ ᱤᱧ ᱡᱚᱠᱷᱚᱱ ᱵᱟᱲᱟᱭ ᱥᱟᱱᱟ ᱠᱤᱫᱤᱧᱟ ᱡᱮ ᱟᱥᱟᱢ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱱᱚᱣᱟ ᱵᱟᱲᱟᱭ ᱞᱟᱹᱜᱤᱫ ᱛᱮ ᱤᱧ ᱜᱮ ᱟᱞᱮᱨᱮᱱ ᱢᱤᱫᱴᱟᱝ ᱢᱟᱹᱭ ᱵᱤᱴᱤ ᱴᱷᱮᱱ ᱯᱷᱳᱱ ᱦᱩᱭ ᱞᱮᱱᱟ᱾ ᱟᱨ ᱚᱱᱟ ᱥᱟᱶᱛᱮ ᱠᱚᱱᱯᱷᱟᱨᱮᱱᱥ ᱨᱮ ᱟᱵᱚᱭᱤᱡ ᱯᱨᱤᱭᱚ ᱵᱟᱹᱵᱩ, ᱯᱨᱤᱭᱚ ᱦᱮᱢᱵᱨᱚᱢ, ᱡᱟᱦᱟᱸᱭ ᱫᱚ ᱥᱟᱱᱛᱟᱞᱤ ᱨᱤᱱᱤᱡ ᱮᱠᱴᱚᱨ ᱠᱟᱱᱟᱭ, ᱩᱱᱤ ᱥᱟᱶᱛᱮ ᱦᱚᱸ ᱨᱚᱯᱚᱲ ᱦᱩᱭᱱᱟ᱾ ᱛᱚ ᱵᱩᱡᱷᱟᱹᱣ ᱧᱟᱢ ᱠᱮᱜᱼᱟ ᱱᱚᱣᱟ ᱠᱚᱞ ᱢᱟᱫᱽᱫᱷᱚᱢ ᱛᱮ ᱡᱮ ᱱᱤᱛᱚᱜ ᱯᱨᱮᱡᱮᱱᱴ ᱨᱮ ᱟᱥᱟᱢ ᱨᱮᱱᱟᱜ ᱥᱤᱪᱩᱭᱮᱥᱚᱱ ᱪᱮᱫ ᱠᱟᱱᱟ ᱟᱨ ᱱᱚᱣᱟ ᱞᱟᱹᱜᱤᱫ ᱛᱮ ᱟᱵᱚ ᱪᱮᱫ ᱪᱤᱠᱟᱹ ᱦᱩᱭᱩᱜᱼᱟ᱾ ᱛᱚ ᱤᱧᱟᱹᱜ ᱡᱟᱦᱟᱸ ᱚᱯᱤᱱᱤᱭᱚᱱ ᱠᱟᱱᱟ, ᱚᱱᱟ ᱫᱚ ᱱᱚᱣᱟ ᱜᱤᱧ ᱢᱮᱱᱟ, ᱟᱵᱚ ᱡᱟᱦᱟᱸ ᱨᱮᱜᱮ ᱵᱚ ᱛᱟᱦᱮᱱᱟ, ᱟᱵᱚ ᱥᱟᱱᱛᱟᱲ ᱦᱚᱯᱚᱱ ᱵᱷᱟᱨᱚᱛ ᱨᱮᱱᱟᱜ ᱡᱟᱦᱟᱸ ᱠᱚᱬ ᱨᱮᱜᱮ ᱢᱮᱱᱟᱜ ᱵᱚᱱᱟ, ᱤᱧᱟᱹᱜ ᱞᱮᱛᱟᱲ ᱜᱮ ᱱᱚᱣᱟ ᱟᱨᱫᱟᱥ ᱛᱟᱦᱮᱱᱟ ᱡᱮ ᱥᱟᱱᱟᱢ ᱦᱚᱲ ᱡᱩᱢᱤᱫ ᱨᱮᱵᱚ ᱛᱟᱦᱮᱱᱟ, ᱡᱩᱢᱤᱫ ᱨᱮᱵᱚ ᱛᱟᱦᱮᱱᱟ, ᱫᱩᱠ ᱨᱮ ᱥᱩᱠ ᱨᱮ ᱟᱵᱚ ᱥᱟᱱᱟᱢ ᱥᱟᱶ ᱨᱮᱜᱮ ᱵᱚ ᱛᱟᱦᱮᱱᱟ᱾ ᱨᱟᱹᱥᱠᱟᱹ ᱨᱮᱢᱟ ᱟᱵᱚ ᱥᱟᱶ ᱛᱮᱵᱚ ᱛᱟᱦᱮᱱ ᱠᱟᱱ ᱜᱮᱭᱟ᱾ ᱛᱚ ᱱᱤᱛᱚᱜ ᱟᱥᱟᱢ ᱨᱤᱱᱤᱡ ᱥᱚᱨᱠᱟᱨ ᱴᱷᱮᱱ ᱠᱷᱚᱱ ᱦᱚᱸ ᱤᱧᱤᱧ ᱟᱨᱫᱟᱥᱚᱜᱼᱟ, ᱱᱮᱦᱚᱨᱚᱜ ᱟᱹᱧ ᱡᱮ ᱟᱹᱰᱤ ᱥᱮᱫᱟᱭ ᱠᱷᱚᱱ ᱜᱮ ᱱᱚᱜᱼᱚᱭ ᱥᱟᱱᱛᱟᱲ ᱪᱮᱛᱟᱱ ᱨᱮ ᱟᱥᱟᱢ ᱨᱮ ᱟᱹᱰᱤᱜᱟᱱ ᱱᱟᱦᱟᱪᱟᱨ ᱦᱩᱭ ᱟᱹᱜᱩᱜ ᱠᱟᱱᱟ᱾ ᱛᱚ ᱱᱚᱣᱟ ᱫᱚ ᱟᱨ ᱛᱤᱱ ᱫᱤᱱ ᱦᱩᱭᱩᱜᱼᱟ? ᱟᱥᱟᱢ ᱨᱤᱱᱤᱡ ᱡᱟᱦᱟᱸᱭ ᱱᱤᱛᱚᱜ ᱥᱤᱨᱟᱹ ᱢᱚᱱᱛᱨᱤ ᱢᱮᱱᱟᱜ ᱟᱠᱟᱫᱮᱭᱟ, ᱡᱟᱦᱟᱸᱭ CM ᱢᱮᱱᱟᱜ ᱟᱠᱟᱫᱮᱭᱟ, ᱦᱮᱢᱚᱱᱛᱚ ᱵᱤᱥᱣᱚ ᱥᱚᱨᱢᱟ, ᱩᱱᱤ ᱴᱷᱮᱱ ᱡᱳᱨ ᱛᱤ ᱟᱛᱮ ᱤᱧᱤᱧ ᱱᱮᱦᱚᱨᱚᱜ ᱠᱟᱱᱟ, ᱡᱮᱢᱚᱱ ᱱᱤᱛᱚᱜ ᱦᱚᱸ ᱡᱟᱦᱟᱸ ᱟᱢᱨᱤᱱ ᱱᱩᱠᱩ ᱥᱟᱱᱛᱟᱲ ᱵᱚᱭᱦᱟ ᱢᱮᱱᱟᱜ ᱠᱚᱣᱟ, ᱩᱱᱠᱩ ᱦᱚᱸ ᱟᱢᱨᱮᱱ ᱠᱟᱱ ᱜᱮᱭᱟ ᱠᱚ᱾ ᱩᱱᱠᱩ ᱧᱮᱞ ᱠᱚᱢᱮ, ᱩᱱᱠᱩ ᱫᱩᱜ ᱠᱚᱢᱮ, ᱩᱱᱠᱩ ᱜᱚᱲᱚ ᱟᱠᱚ ᱢᱮ, ᱚᱸᱰᱮ ᱡᱟᱦᱟᱸ ᱞᱮᱠᱟᱱᱟᱜ ᱯᱚᱠᱥᱯᱟᱛ ᱟᱞᱚ ᱦᱩᱭᱩᱜ ᱢᱟ᱾ ᱟᱨ ᱥᱟᱶ ᱥᱟᱶᱛᱮ ᱱᱚᱣᱟ ᱵᱷᱤᱰᱤᱭᱳ ᱢᱟᱫᱽᱫᱷᱚᱢ ᱛᱮ ᱟᱵᱚ ᱫᱤᱥᱚᱢ ᱨᱤᱱᱤᱡ ᱡᱟᱦᱟᱸᱭ ᱨᱟᱥᱴᱨᱚᱯᱚᱛᱤ ᱢᱮᱰᱟᱢ ᱢᱮᱱᱟᱜ ᱟᱠᱟᱫᱮᱭᱟ, ᱩᱱᱤ ᱦᱚᱸᱧ ᱟᱨᱫᱟᱥᱮ ᱠᱟᱱᱟ, ᱱᱮᱦᱚᱨᱟᱭ ᱠᱟᱹᱱᱟᱹᱧ ᱡᱮ ᱟᱵᱚᱨᱮᱱ ᱦᱚᱲ ᱦᱚᱯᱚᱱ ᱡᱟᱦᱟᱸ ᱨᱮᱜᱮ ᱢᱮᱱᱟᱜ ᱠᱚᱣᱟ, ᱡᱮᱢᱚᱱ ᱟᱠᱚᱣᱟᱜ ᱦᱚᱠ ᱟᱹᱭᱫᱟᱹᱨᱤ ᱵᱟᱧᱪᱟᱣ ᱠᱟᱛᱮ ᱟᱠᱚ ᱱᱟᱭ ᱨᱮ ᱱᱟᱯᱟᱭ ᱨᱮᱜᱮ ᱠᱚ ᱛᱟᱦᱮᱱ ᱢᱟ ᱵᱟᱲᱮ᱾ ᱱᱚᱣᱟ ᱵᱷᱤᱰᱤᱭᱳ ᱫᱚ ᱤᱧᱟᱹᱜ ᱩᱱᱠᱩ ᱯᱨᱚᱥᱟᱥᱚᱱᱤᱠ ᱚᱫᱷᱤᱠᱟᱨᱤ ᱴᱷᱮᱱ ᱦᱚᱸ ᱢᱮᱱᱟᱜᱼᱟ, ᱡᱟᱦᱟᱸᱭ ᱡᱮ ᱟᱵᱚᱨᱮᱱ ᱥᱟᱱᱛᱟᱲ ᱦᱚᱯᱚᱱ ᱴᱷᱮᱱ ᱯᱚᱠᱥᱯᱟᱛᱮᱜᱼᱟ ᱠᱚ᱾ ᱟᱵᱚ ᱥᱳᱥᱟᱞ ᱢᱤᱰᱤᱭᱟ ᱛᱮᱜᱮ ᱱᱚᱣᱟ ᱵᱚ ᱥᱚᱫᱚᱨ ᱫᱟᱲᱮᱭᱟᱜ ᱠᱟᱱᱟ, ᱱᱮᱥᱱᱟᱞ ᱢᱤᱰᱤᱭᱟ ᱱᱚᱣᱟ ᱵᱟᱭ ᱥᱚᱫᱚᱨᱮᱜᱼᱟ᱾ ᱟᱨ ᱱᱮᱥᱱᱟᱞ ᱢᱤᱰᱤᱭᱟ ᱫᱚ ᱱᱚᱣᱟ ᱠᱷᱟᱹᱛᱤᱨ ᱦᱚᱸ ᱵᱟᱭ ᱥᱚᱫᱚᱨᱟ, ᱪᱮᱫᱟᱜ ᱥᱮ ᱱᱚᱣᱟ ᱤᱫᱤ ᱠᱟᱛᱮ ᱟᱨᱦᱚᱸ ᱥᱮᱸᱜᱮᱞ ᱫᱤᱥᱚᱢ ᱨᱮ ᱯᱟᱥᱱᱟᱜ ᱱᱚᱣᱟ ᱵᱟᱭ ᱪᱟᱹᱭᱟ᱾ ᱢᱮᱱᱠᱷᱟᱱ ᱚᱱᱟ ᱫᱚ ᱵᱟᱝ ᱠᱟᱱᱟ ᱡᱮ ᱟᱵᱚ ᱛᱟᱞᱟᱨᱮ ᱢᱤᱫᱴᱟᱝ ᱮᱣᱟᱨᱱᱮᱥ ᱵᱟᱭ ᱛᱟᱦᱮᱱᱟ᱾ ᱮᱣᱟᱨᱱᱮᱥ ᱛᱟᱦᱮᱱ ᱞᱟᱹᱠᱛᱤ ᱠᱟᱱᱟ, ᱟᱵᱚ ᱡᱩᱢᱤᱫᱚᱜ ᱛᱟᱦᱮᱱ ᱞᱟᱹᱠᱛᱤ ᱠᱟᱱᱟ᱾ ᱤᱱᱟᱹᱜᱤᱧ ᱢᱮᱱᱟ᱾ ᱱᱤᱛᱚᱜ ᱟᱥᱟᱢ ᱨᱮ ᱟᱵᱚᱨᱮᱱ ᱥᱟᱱᱛᱟᱲ ᱦᱚᱯᱚᱱ ᱥᱟᱞᱟᱜ ᱡᱟᱦᱟᱸ ᱵᱮᱵᱟᱹᱲᱤᱡ ᱜᱷᱚᱴᱚᱱᱟ ᱦᱩᱭ ᱟᱹᱜᱩ ᱟᱠᱟᱱᱟ, ᱡᱮᱢᱚᱱ ᱦᱤᱡᱩᱜ ᱠᱟᱱ ᱫᱤᱱ ᱟᱞᱚ ᱦᱩᱭᱩᱜ ᱢᱟ, ᱱᱚᱣᱟ ᱜᱮᱵᱚ ᱪᱟᱹᱭᱟ, ᱱᱚᱣᱟ ᱜᱮᱵᱚ ᱟᱨᱫᱟᱥᱟ᱾ ᱢᱟ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱥᱟᱱᱟᱢ ᱠᱚᱜᱮ ᱡᱚᱦᱟᱨ᱾